ᱟᱥᱲᱟ ᱵᱤᱱᱳᱫᱟ᱾ ᱫᱮᱞᱟ ᱵᱚᱱ ᱵᱚᱞᱚᱜ ᱠᱟᱱᱟ ᱵᱷᱤᱛᱨᱤ ᱥᱮᱱ᱾ ᱛᱤᱸᱜᱩ ᱟᱠᱟᱱ ᱛᱟᱵᱚᱱᱟ᱾ ᱯᱟᱞᱮᱱ ᱱᱤᱛᱚᱜ ᱫᱚ ᱯᱟᱥᱮᱡ ᱠᱚ ᱚᱞ ᱢᱚᱠᱚᱧ ᱠᱟᱱᱟ ᱱᱟᱦᱟᱜ, ᱟᱨ ᱥᱟᱱᱟᱢ ᱦᱚᱲ ᱥᱟᱶ ᱤᱧ ᱜᱟᱞᱢᱟᱨᱟᱣ ᱦᱚᱪᱚ ᱵᱚᱱᱟ᱾ ᱟᱨ ᱡᱟᱦᱟᱸ ᱫᱚ ᱥᱟᱱᱟᱢ ᱦᱚᱲᱤᱧ ᱞᱟᱹᱭ ᱟᱵᱚᱱ ᱠᱟᱱ ᱡᱮ ᱱᱚᱣᱟ ᱠᱷᱚᱱ ᱢᱟᱲᱟᱝ ᱨᱮ ᱱᱚᱣᱟ ᱟᱥᱲᱟ ᱛᱮ ᱥᱮᱴᱮᱨ ᱦᱩᱭ ᱞᱮᱱᱟ, ᱡᱟᱦᱟᱸ ᱫᱚ ᱱᱚᱣᱟ ᱠᱷᱚᱱᱟᱜ ᱢᱟᱲᱟᱝ ᱨᱮ, ᱟᱨ ᱩᱱ ᱥᱚᱢᱚᱭ ᱫᱚ ᱱᱟᱦᱟᱜ ᱯᱚᱨᱤᱠᱠᱷᱟ ᱵᱟᱭ ᱛᱟᱦᱮᱸ ᱞᱮᱱᱟ᱾ ᱮᱸᱰᱮᱠᱷᱟᱱ ᱛᱤᱦᱤᱧ ᱫᱚ ᱱᱟᱦᱟᱜ ᱱᱩᱠᱩ ᱯᱟᱹᱴᱷᱩᱣᱟᱹ ᱠᱩᱲᱤ ᱠᱚᱲᱟ ᱠᱚ ᱛᱤᱦᱤᱧ ᱯᱚᱨᱤᱠᱠᱷᱟ ᱛᱟᱦᱮᱸ ᱞᱮᱱ ᱛᱟᱠᱚᱣᱟ, ᱟᱨ ᱛᱤᱦᱤᱧ ᱫᱚ ᱱᱟᱦᱟᱜ ᱱᱚᱝᱠᱟ ᱟᱸᱡᱚᱢ ᱧᱟᱢ ᱠᱟᱱᱟ, ᱛᱤᱦᱤᱧ ᱫᱚ ᱯᱚᱨᱤᱠᱠᱷᱟ ᱨᱮᱭᱟᱜ ᱢᱩᱪᱟᱹᱫ ᱫᱤᱱ ᱠᱟᱱ ᱛᱟᱠᱚᱣᱟ᱾ ᱮᱸᱰᱮᱠᱷᱟᱱ ᱚᱱᱟ ᱯᱚᱨᱤᱠᱠᱷᱟ ᱤᱫᱤ ᱠᱟᱛᱮ ᱜᱮᱵᱚᱱ ᱜᱟᱯᱟᱞᱢᱟᱨᱟᱣᱟ ᱱᱩᱠᱩ ᱯᱟᱹᱴᱷᱩᱣᱟᱹ ᱠᱩᱲᱤ ᱠᱚᱲᱟ ᱠᱚ ᱥᱟᱶ᱾ ᱮᱸᱰᱮᱠᱷᱟᱱ ᱪᱮᱫ ᱞᱮᱠᱟ ᱠᱚ ᱟᱹᱭᱠᱟᱹᱣ ᱠᱮᱜᱼᱟ, ᱪᱮᱫ ᱞᱮᱠᱟ ᱵᱟᱝ᱾ ᱟᱨ ᱡᱟᱦᱟᱸ ᱫᱚᱵᱚᱱ ᱵᱟᱲᱟᱭ ᱜᱮᱭᱟ, ᱱᱤᱛᱚᱜ ᱟᱵᱚ ᱫᱤᱥᱚᱢ ᱨᱮ ᱡᱟᱦᱟᱸ ᱫᱚ ᱚᱞᱪᱤᱠᱤ ᱨᱮᱭᱟᱜ ᱟᱹᱰᱤ ᱡᱳᱨᱫᱟᱨ ᱟᱨ ᱟᱹᱰᱤ ᱡᱳᱨ ᱡᱚᱵᱚᱨ ᱱᱤᱛᱚᱜ ᱜᱚᱴᱟ ᱫᱤᱥᱚᱢ ᱯᱟᱲᱟ ᱨᱮᱠᱚ ᱪᱷᱟᱨᱟᱣ ᱯᱟᱥᱱᱟᱣᱮᱫ ᱠᱟᱱ ᱛᱟᱵᱚᱱᱟ, ᱟᱨ ᱚᱱᱟ ᱚᱞᱪᱤᱠᱤ ᱨᱮᱭᱟᱜ ᱜᱮ ᱛᱮᱦᱮᱧ ᱯᱚᱨᱤᱠᱠᱷᱟ ᱠᱟᱱ ᱛᱟᱵᱚᱱᱟ᱾ ᱮᱸᱰᱮᱠᱷᱟᱱ ᱫᱚ ᱱᱚᱣᱟ ᱟᱲᱮ ᱛᱮᱵᱚᱱ ᱧᱮᱞᱮᱫ ᱠᱚᱣᱟ, ᱩᱱᱠᱩ ᱠᱚ ᱥᱟᱶ ᱦᱚᱸᱵᱚᱱ ᱜᱟᱞᱢᱟᱨᱟᱜ ᱠᱟᱱᱟ᱾ ᱮᱸᱰᱮᱠᱷᱟᱱ ᱫᱮᱞᱟ ᱵᱚᱱ ᱚᱱᱟ ᱱᱟᱠᱷᱟ ᱡᱟᱦᱟᱸ ᱵᱚᱱ ᱧᱮᱞᱮᱫ ᱠᱚᱣᱟ ᱱᱟᱦᱟᱜ, ᱱᱩᱠᱩ ᱫᱚ ᱠᱩᱲᱤ ᱡᱚᱱᱟ, ᱟᱨ ᱱᱩᱠᱩ ᱠᱚ ᱥᱮᱱ ᱠᱷᱚᱱ ᱜᱮ ᱠᱟᱛᱷᱟ ᱵᱚᱱ ᱫᱚᱦᱚᱭᱟ᱾ ᱢᱟᱥᱮ ᱱᱟᱦᱟᱜ ᱧᱩᱛᱩᱢ ᱠᱚ ᱞᱟᱹᱭ ᱛᱟᱯᱮ᱾ ᱦᱮᱸ, ᱤᱧᱟᱹᱜ ᱧᱩᱛᱩᱢ ᱫᱚ ᱪᱟᱸᱫᱽᱱᱤ ᱢᱩᱨᱢᱩ᱾ ᱪᱟᱸᱫᱽᱱᱤ ᱢᱩᱨᱢᱩ᱾ ᱦᱚᱸ, ᱤᱧ ᱫᱚ ᱤᱱᱴᱟᱨᱢᱤᱰᱤᱭᱮᱴ ᱠᱷᱚᱱᱟᱜ ᱤᱧ ᱚᱞ ᱠᱮᱫᱟ᱾ ᱮᱠᱟᱞ, ᱮᱠᱟᱞ᱾ ᱟᱨ ᱛᱷᱚᱲᱟ ᱱᱟᱦᱟᱜ ᱯᱟᱛᱟ ᱞᱟᱹᱭ ᱛᱟᱢᱟᱢ ᱱᱟᱦᱟᱜ, ᱚᱲᱟᱜ ᱠᱚ ᱚᱠᱟ? ᱤᱧᱟᱹᱜ ᱟᱹᱛᱩ ᱫᱚ ᱨᱟᱭᱫᱟ᱾ ᱨᱟᱭᱫᱟ᱾ ᱯᱳᱥᱴ ᱜᱟᱫᱤᱜᱚᱯᱟ, ᱮᱠᱟᱞ᱾ ᱛᱷᱟᱱᱟ ᱥᱟᱨᱟᱭᱟ, ᱡᱮᱞᱟ ᱫᱩᱢᱠᱟ᱾ ᱮᱠᱟᱞ, ᱮᱠᱟᱞ᱾ ᱟᱪᱪᱷᱟ, ᱱᱟᱦᱟᱜ ᱡᱟᱦᱟᱸ ᱱᱚᱣᱟ ᱡᱮ ᱯᱚᱨᱤᱠᱠᱷᱟ ᱦᱩᱭᱩᱜ ᱠᱟᱱ ᱛᱟᱯᱮᱭᱟ, ᱱᱚᱣᱟ ᱫᱚ ᱱᱟᱦᱟᱜ ᱪᱮᱫ ᱠᱚ ᱥᱟᱵᱡᱮᱠᱴ, ᱢᱟᱱᱮ ᱚᱠᱟ ᱞᱮᱠᱟ ᱱᱟᱦᱟᱜ ᱦᱤᱱᱫᱤ ᱛᱮᱯᱮ ᱚᱞᱚᱜᱚᱜ ᱠᱟᱱᱟ ᱥᱮ ᱱᱟᱦᱟᱜ ᱤᱝᱨᱮᱡᱤ ᱛᱮᱯᱮ ᱚᱞᱚᱜᱚᱜ ᱠᱟᱱᱟ ᱥᱮ ᱪᱮᱫ ᱛᱮ ᱱᱟᱦᱟᱜ ᱱᱚᱣᱟ? ᱵᱟᱝ, ᱵᱟᱝ, ᱱᱚᱣᱟ ᱫᱚ ᱚᱞᱪᱤᱠᱤ ᱛᱮ᱾ ᱚᱞᱪᱤᱠᱤ᱾ ᱟᱵᱚᱣᱟᱜ ᱥᱟᱱᱛᱟᱲ ᱞᱤᱯᱤ ᱛᱮ᱾ ᱮᱠᱟᱞ᱾ ᱟᱨ ᱡᱟᱦᱟᱸ ᱫᱚ ᱱᱟᱦᱟᱜ ᱚᱞᱪᱤᱠᱤ ᱛᱮ ᱡᱟᱦᱟᱸ ᱫᱚ ᱱᱟᱦᱟᱜ ᱯᱚᱨᱤᱠᱠᱷᱟ ᱱᱚᱜᱼᱚᱭ ᱦᱩᱭᱩᱜ ᱠᱟᱱ ᱛᱟᱯᱮ, ᱛᱮᱦᱮᱧ ᱫᱚ ᱱᱟᱦᱟᱜ ᱢᱩᱪᱟᱹᱫ ᱫᱤᱱ ᱥᱮ ᱮᱛᱚᱦᱚᱵ ᱠᱟᱱᱟ? ᱵᱟᱝ, ᱱᱚᱣᱟ ᱫᱚ ᱢᱩᱪᱟᱹᱫ ᱫᱤᱱ᱾ ᱢᱩᱪᱟᱹᱫ ᱫᱤᱱ᱾ ᱱᱤᱛᱚᱜ ᱫᱚ ᱵᱤᱰᱟᱹᱣ ᱚᱞ ᱥᱟᱹᱛ ᱦᱩᱭᱱᱟ᱾ ᱮᱠᱟᱞ᱾ ᱚᱲᱟᱜ ᱞᱮ ᱪᱟᱞᱟᱜ ᱞᱟᱹᱜᱤᱫ᱾ ᱚᱲᱟᱜ ᱯᱮ ᱪᱟᱞᱟᱜ ᱞᱟᱹᱜᱤᱫ᱾ ᱟᱨ ᱡᱟᱦᱟᱸ ᱵᱚᱱ ᱧᱮᱞᱮᱫ ᱠᱚᱜᱮᱭᱟ ᱱᱟᱦᱟᱜ, ᱡᱟᱦᱟᱸ ᱫᱚ ᱛᱮᱦᱮᱧ ᱢᱩᱪᱟᱹᱫ ᱫᱤᱱ ᱠᱟᱱ ᱛᱟᱠᱚᱣᱟ ᱵᱤᱰᱟᱹᱣ ᱨᱮᱭᱟᱜ, ᱟᱨ ᱛᱮᱦᱮᱧ ᱫᱚ ᱚᱲᱟᱜ ᱠᱚ ᱪᱟᱞᱟᱜ ᱞᱟᱹᱜᱤᱫ ᱱᱟᱦᱟᱜ, ᱟᱨ ᱡᱷᱟᱹᱞ ᱡᱷᱟᱹᱞ ᱠᱷᱚᱱ ᱠᱚ ᱥᱚᱦᱚᱨ ᱥᱮᱴᱮᱨ ᱠᱟᱱᱟ᱾ ᱮᱸᱰᱮᱠᱷᱟᱱ ᱱᱟᱦᱟᱜ ᱱᱚᱣᱟ ᱵᱤᱰᱟᱹᱣ ᱫᱚ ᱛᱤᱥ ᱠᱷᱚᱱᱟᱜ ᱮᱛᱚᱦᱚᱵ ᱟᱠᱟᱱ ᱛᱟᱦᱮᱱ ᱛᱮ? 5 ᱛᱟᱹᱨᱤᱠᱷ ᱠᱷᱚᱱ ᱮᱦᱚᱵ ᱠᱟᱱ ᱛᱟᱦᱮᱱᱟ, ᱛᱮᱦᱮᱧ ᱫᱚ 7 ᱛᱟᱹᱨᱤᱠᱷ ᱢᱩᱪᱟᱹᱫ ᱫᱤᱱ᱾ ᱟᱨ ᱡᱟᱦᱟᱸ ᱫᱚ ᱥᱟᱱᱟᱢ ᱦᱚᱲ ᱵᱚᱱ ᱟᱸᱡᱚᱢᱮᱫ ᱠᱟᱱ ᱜᱮᱭᱟ, ᱡᱟᱦᱟᱸ ᱫᱚ 5 ᱛᱟᱹᱨᱤᱠᱷ ᱠᱷᱚᱱᱟᱜ ᱮᱛᱚᱦᱚᱵ ᱠᱟᱱ ᱛᱟᱦᱮᱱᱟ, ᱢᱮᱱᱫᱚ ᱱᱟᱦᱟᱜ ᱯᱮ ᱫᱤᱱ ᱯᱚᱨᱤᱠᱠᱷᱟ ᱦᱩᱭᱮᱱ ᱛᱟᱠᱚᱣᱟ, ᱛᱮᱦᱮᱧ ᱫᱚ ᱢᱩᱪᱟᱹᱫ ᱫᱤᱱ ᱠᱟᱱ ᱛᱟᱠᱚᱣᱟ᱾ ᱮᱸᱰᱮᱠᱷᱟᱱ ᱱᱟᱦᱟᱜ ᱱᱚᱣᱟ ᱚᱞᱪᱤᱠᱤ ᱯᱚᱨᱤᱠᱠᱷᱟ ᱤᱫᱤ ᱠᱟᱛᱮ ᱱᱟᱦᱟᱜ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ? ᱦᱮᱸ, ᱟᱹᱰᱤ ᱨᱟᱹᱥᱠᱟᱹ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱟᱦᱟᱜ ᱱᱚᱣᱟ ᱚᱞᱪᱤᱠᱤ ᱢᱟᱠᱚ ᱢᱮᱱᱮᱫ ᱠᱟᱱᱟ ᱱᱟᱦᱟᱜ ᱡᱟᱦᱟᱸᱭ ᱧᱮᱞ ᱨᱮ ᱢᱮᱱ ᱫᱟᱠᱚ ᱟᱹᱰᱤ ᱢᱩᱥᱠᱤᱞ ᱜᱮᱭᱟ, ᱢᱟᱱᱮ ᱵᱟᱝ ᱧᱮᱞ ᱴᱷᱤᱠᱚᱜ ᱠᱟᱱᱟ ᱥᱮ ᱵᱟᱝ ᱫᱟᱲᱮᱭᱟᱜᱼᱟ, ᱢᱮᱱᱠᱷᱟᱱ ᱟᱯᱮ ᱪᱤᱠᱟᱹᱛᱮ ᱨᱟᱹᱥᱠᱟᱹ ᱯᱮ ᱟᱴᱠᱟᱨᱮᱜᱼᱟ ᱚᱱᱟ? ᱟᱞᱮ ᱦᱚᱸ ᱞᱟᱦᱟ ᱞᱟᱦᱟ ᱫᱚ ᱚᱱᱠᱟ ᱜᱮᱞᱮ ᱟᱹᱭᱠᱟᱹᱣᱮᱫ ᱠᱟᱱ ᱛᱟᱦᱮᱱᱟ, ᱟᱫᱚ ᱵᱟᱨ ᱯᱮ ᱟᱴᱷᱣᱟᱨ ᱟᱴᱷᱣᱟᱨ ᱦᱩᱭᱩᱜᱼᱟ ᱛᱚ ᱠᱞᱟᱥ ᱫᱚ, ᱟᱫᱚ ᱵᱟᱨ ᱯᱮ ᱴᱚᱞᱟ ᱨᱮ ᱦᱮᱡ ᱠᱟᱛᱮ ᱟᱞᱮ ᱦᱚᱸᱞᱮ ᱪᱮᱫ ᱠᱮᱫᱟ, ᱟᱫᱚ ᱱᱤᱛᱚᱜ ᱫᱚ ᱢᱚᱡᱽ ᱜᱮ ᱟᱹᱭᱠᱟᱹᱜ ᱠᱟᱱᱟ᱾ ᱮᱠᱟᱞ, ᱡᱟᱦᱟᱸ ᱫᱚ ᱱᱟᱦᱟᱜ ᱚᱞᱪᱤᱠᱤ ᱤᱫᱤ ᱠᱟᱛᱮ ᱱᱚᱣᱟ ᱠᱷᱚᱱ ᱢᱟᱲᱟᱝ ᱨᱮ ᱟᱹᱰᱤ ᱟᱸᱴ ᱵᱤᱨᱳᱫᱷ ᱯᱨᱚᱫᱚᱨᱥᱚᱱ ᱦᱩᱭ ᱞᱮᱱᱟ, ᱥᱮ ᱱᱤᱛ ᱦᱚᱸ ᱚᱱᱠᱟ ᱩᱠᱩ ᱪᱩᱠᱩ ᱛᱮ ᱠᱟᱛᱷᱟ ᱫᱚ ᱪᱟᱞᱟᱜ ᱠᱟᱱ ᱜᱮᱭᱟ᱾ ᱮᱱᱛᱮ ᱠᱷᱟᱱ ᱱᱟᱦᱟᱜ ᱚᱞᱪᱤᱠᱤ ᱯᱟᱲᱦᱟᱣ ᱠᱟᱛᱮ ᱥᱟᱱᱟᱢ ᱦᱚᱲ ᱠᱚ ᱢᱮᱱᱫᱟ, "ᱪᱮᱫ ᱯᱮ ᱧᱟᱢᱟ?" ᱥᱟᱱᱟᱢ ᱦᱚᱲᱟᱜ ᱫᱚ ᱱᱟᱦᱟᱜ ᱱᱚᱰᱮ ᱜᱮ ᱢᱮᱱᱟᱜᱼᱟ ᱡᱮ ᱪᱮᱫ ᱯᱮ ᱧᱟᱢᱟ, ᱚᱞᱪᱤᱠᱤ ᱯᱟᱲᱦᱟᱣ ᱠᱟᱛᱮ ᱪᱮᱫ ᱧᱟᱢᱚᱜᱼᱟ? ᱢᱮᱱᱠᱷᱟᱱ ᱟᱯᱮ ᱛᱮᱦᱮᱧ ᱤᱱᱴᱟᱨᱢᱤᱰᱤᱭᱮᱴ ᱨᱮᱭᱟᱜ ᱯᱚᱨᱤᱠᱠᱷᱟ ᱯᱮ ᱮᱢ ᱠᱮᱫᱟ, ᱥᱮ ᱢᱮᱴᱨᱤᱠ ᱨᱮᱭᱟᱜ ᱯᱮ ᱮᱢ ᱠᱮᱫᱟ, ᱞᱳᱣᱟᱨ ᱨᱮᱭᱟᱜ ᱯᱮ ᱮᱢ ᱠᱮᱫᱟ, ᱦᱟᱭ ᱨᱮᱭᱟᱜ ᱯᱮ ᱮᱢ ᱠᱮᱫᱟ, ᱢᱮᱱᱠᱷᱟᱱ ᱟᱯᱮ ᱱᱩᱱᱟᱹᱜ ᱰᱤᱜᱽᱨᱤ ᱠᱟᱛᱮ ᱪᱮᱫ ᱯᱮ ᱧᱟᱢᱟ? ᱚᱱᱟ ᱢᱟᱛᱚ ᱵᱟᱞᱮ ᱵᱟᱲᱟᱭᱟ, ᱱᱚᱠᱨᱤ ᱞᱮ ᱧᱟᱢᱟ ᱥᱮ ᱵᱟᱞᱮ ᱧᱟᱢᱟ, ᱢᱮᱱᱠᱷᱟᱱ ᱨᱟᱹᱥᱠᱟᱹ ᱢᱮᱱᱟᱜ ᱛᱟᱞᱮᱭᱟ, ᱚᱱᱟ ᱛᱮᱞᱮ ᱯᱟᱲᱦᱟᱜ ᱠᱟᱱᱟ᱾ ᱮᱠᱟᱞ, ᱮᱠᱟᱞ᱾ ᱟᱪᱪᱷᱟ, ᱱᱚᱣᱟ ᱠᱩᱠᱞᱤ ᱛᱟᱦᱮᱱ ᱠᱟᱱᱟ, ᱡᱟᱦᱟᱸ ᱫᱚ ᱱᱟᱦᱟᱜ ᱚᱞᱪᱤᱠᱤ ᱤᱫᱤ ᱠᱟᱛᱮ, ᱡᱟᱦᱟᱸ ᱫᱚ ᱱᱟᱦᱟᱜ ᱥᱮᱬᱟ ᱥᱮᱬᱟ ᱢᱟᱪᱮᱫ ᱠᱚ ᱢᱮᱱᱟᱜ ᱠᱚᱣᱟ, ᱩᱱᱠᱩ ᱠᱚᱠᱚ ᱞᱟᱹᱭᱟ ᱵᱟᱝᱢᱟ ᱚᱞᱪᱤᱠᱤ ᱛᱟᱞᱟ ᱨᱮᱫᱚ ᱥᱟᱱᱟᱢ ᱟᱵᱚ ᱥᱟᱱᱛᱟᱲ ᱦᱚᱯᱚᱱᱟᱜ ᱥᱟᱱᱟᱢ ᱞᱮᱠᱟᱱᱟᱜ ᱡᱤᱱᱤᱥ ᱚᱱᱟᱨᱮ ᱯᱟᱲᱦᱟᱣ ᱯᱟᱲᱦᱟᱣ ᱛᱮ ᱧᱟᱢᱚᱜ ᱠᱟᱱᱟ, ᱡᱮᱞᱮᱠᱟ ᱵᱚᱸᱜᱟ ᱵᱩᱨᱩ ᱨᱮᱭᱟᱜ, ᱟᱵᱚᱣᱟᱜ ᱞᱟᱭᱼᱞᱟᱠᱪᱟᱨ, ᱟᱹᱨᱤᱪᱟᱹᱞᱤ᱾ ᱪᱮᱫ ᱱᱚᱣᱟ ᱠᱚ ᱠᱟᱛᱷᱟ ᱥᱟᱹᱨᱤ ᱜᱮᱭᱟ? ᱦᱮᱸ, ᱟᱞᱮ ᱮᱱᱛᱮ ᱞᱮ ᱯᱟᱲᱦᱟᱣ ᱟᱠᱟᱱ ᱟᱭᱢᱟ ᱡᱤᱱᱤᱥ ᱞᱮ ᱪᱮᱫ ᱠᱮᱫᱟ, ᱡᱮᱭᱥᱮ ᱵᱟᱯᱞᱟ ᱠᱚᱨᱮᱱᱟᱜ, ᱟᱵᱚᱣᱟᱜ ᱯᱩᱡᱟᱹ ᱯᱟᱴ, ᱡᱚᱛᱚᱣᱟᱜ ᱚᱞ ᱢᱮᱱᱟᱜᱼᱟ᱾ ᱮᱠᱟᱞ, ᱮᱠᱟᱞ᱾ ᱴᱷᱤᱠ ᱜᱮᱭᱟ, ᱪᱚᱞᱚ, ᱟᱹᱰᱤ ᱱᱟᱯᱟᱭ ᱵᱚᱱ ᱜᱟᱞᱢᱟᱨᱟᱣ ᱮᱱᱟ᱾ ᱟᱨᱦᱚᱸ ᱚᱱᱠᱟ ᱜᱮ ᱱᱚᱣᱟ ᱟᱲᱮ ᱛᱮᱦᱚᱸ ᱢᱮᱱᱟᱜ ᱠᱚᱣᱟ, ᱩᱱᱠᱩ ᱠᱚ ᱥᱟᱶ ᱦᱚᱸ ᱢᱤᱫ ᱵᱟᱨ ᱠᱟᱛᱷᱟ ᱵᱚᱱ ᱜᱟᱞᱢᱟᱨᱟᱜ ᱠᱟᱱᱟ᱾ ᱢᱟᱥᱮ ᱱᱟᱦᱟᱜ ᱧᱩᱛᱩᱢ ᱛᱟᱢ? ᱪᱮᱫ ᱞᱮᱠᱟ ᱯᱚᱨᱤᱠᱠᱷᱟ ᱨᱮᱢ ᱟᱴᱠᱟᱨ ᱠᱮᱜᱼᱟ? ᱱᱟᱯᱟᱭ ᱜᱮᱛᱚ? ᱟᱢ ᱪᱮᱫ ᱞᱮᱠᱟ? ᱤᱧ ᱦᱚᱸ ᱢᱚᱡᱽ ᱜᱮ᱾ ᱢᱚᱡᱽ ᱜᱮ᱾ ᱟᱨ ᱟᱹᱰᱤ ᱨᱟᱹᱥᱠᱟᱹ ᱨᱮ ᱢᱮᱱᱟᱜ ᱠᱚᱣᱟ, ᱥᱟᱱᱟᱢ ᱦᱚᱲ ᱵᱚᱱ ᱧᱮᱞᱮᱫ ᱠᱚᱣᱟ, ᱞᱟᱸᱫᱟ ᱟᱛᱮ ᱟᱠᱚᱣᱟᱜ ᱩᱯᱨᱩᱢ ᱠᱚ ᱞᱟᱹᱭᱮᱫ ᱛᱟᱠᱚᱣᱟ᱾ ᱢᱮᱱᱠᱷᱟᱱ ᱛᱤᱱᱟᱹᱜ ᱡᱷᱟᱹᱞ ᱡᱷᱟᱹᱞ ᱠᱷᱚᱱ ᱯᱮ ᱥᱮᱴᱮᱨ ᱠᱟᱱᱟ ᱱᱟᱦᱟᱜ? ᱱᱚᱰᱮ ᱫᱩᱢᱠᱟ ᱡᱮᱞᱟ ᱠᱷᱚᱱ᱾ ᱟᱨ ᱫᱩᱢᱠᱟ ᱡᱮᱞᱟ ᱠᱷᱚᱱ ᱜᱮ ᱱᱟᱦᱟᱜ ᱱᱚᱣᱟ ᱡᱮ ᱟᱥᱲᱟ ᱢᱮᱱᱟᱜᱼᱟ, ᱡᱟᱦᱟᱸ ᱵᱚᱱ ᱛᱤᱸᱜᱩ ᱠᱟᱱᱟ, ᱱᱚᱣᱟ ᱫᱚ ᱚᱠᱟ ᱡᱟᱭᱜᱟ ᱨᱮ? ᱪᱟᱭ ᱪᱟᱢᱯᱟ ᱵᱤᱱᱳᱫᱟ ᱚᱞ ᱪᱤᱠᱤ ᱤᱛᱩᱱ ᱟᱥᱲᱟ, ᱡᱟᱦᱟᱸ ᱫᱚ ᱥᱟᱨᱟᱭᱟ ᱯᱨᱚᱠᱷᱚᱸᱰ ᱨᱮ ᱢᱮᱱᱟᱜ ᱛᱟᱵᱚᱱᱟ᱾ ᱟᱨ ᱚᱸᱰᱮ ᱜᱮ ᱛᱮᱦᱮᱧ ᱱᱟᱦᱟᱜ ᱛᱤᱱᱟᱹᱜ ᱜᱟᱱ ᱥᱟᱸᱜᱮ ᱯᱮ ᱛᱟᱦᱮᱸ ᱞᱮᱱᱟ, ᱟᱪᱪᱷᱟ, ᱱᱚᱣᱟ ᱯᱚᱨᱤᱠᱠᱷᱟ ᱚᱞ ᱥᱚᱢᱚᱭ? ᱢᱮᱱᱫᱚ ᱱᱟᱦᱟᱜ ᱠᱟᱡᱟᱠ ᱰᱷᱮᱨ ᱜᱮᱯᱮ ᱛᱟᱦᱮᱸ ᱞᱮᱱᱟ, ᱢᱮᱱᱠᱷᱟᱱ ᱞᱮᱠᱷᱟ ᱡᱚᱠᱷᱟ ᱨᱮ ᱵᱟᱹᱱᱩᱜ ᱯᱮ ᱛᱮ ᱵᱟᱯᱮ ᱞᱟᱹᱭ ᱫᱟᱲᱮᱭᱟᱜ ᱠᱟᱱᱟ᱾ ᱮᱸᱰᱮᱠᱷᱟᱱ ᱫᱚ ᱱᱟᱦᱟᱜ ᱟᱹᱰᱤ ᱰᱷᱮᱨ ᱜᱮ, ᱥᱟᱸᱜᱮ ᱜᱮ, ᱦᱮᱸ ᱥᱮ? ᱛᱚ ᱥᱟᱱᱟᱢ ᱦᱚᱲ ᱵᱚᱱ ᱧᱮᱞᱮᱫ ᱠᱟᱱ ᱜᱮᱭᱟ, ᱱᱚᱰᱮ ᱟᱹᱰᱤ ᱰᱷᱮᱨ ᱜᱮᱠᱚ ᱛᱟᱦᱮᱸ ᱞᱮᱱᱟ, ᱡᱟᱦᱟᱸ ᱫᱚ 5 ᱛᱟᱹᱨᱤᱠᱷ ᱠᱷᱚᱱᱟᱜ ᱱᱚᱰᱮ ᱚᱞᱪᱤᱠᱤ ᱨᱮᱭᱟᱜ ᱡᱟᱦᱟᱸ ᱫᱚ ᱯᱚᱨᱤᱠᱠᱷᱟ ᱛᱟᱦᱮᱸ ᱞᱮᱱᱟ, ᱛᱮᱦᱮᱧ ᱫᱚ ᱱᱟᱦᱟᱜ ᱢᱩᱪᱟᱹᱫ ᱫᱤᱱ ᱠᱟᱱ ᱛᱟᱵᱚᱱᱟ᱾ ᱟᱨ ᱟᱹᱰᱤ ᱥᱟᱸᱜᱮ ᱡᱟᱦᱟᱸ ᱫᱚ ᱡᱩᱣᱟᱹᱱ ᱡᱩᱣᱟᱹᱱ ᱠᱩᱲᱤ ᱠᱚᱲᱟ ᱠᱚ ᱥᱮᱴᱮᱨ ᱠᱟᱱᱟ, ᱮᱸᱰᱮᱠᱷᱟᱱ ᱜᱤᱫᱽᱨᱟᱹ ᱠᱚᱫᱚ ᱱᱟᱦᱟᱜ ᱵᱟᱹᱱᱩᱜ ᱠᱚᱣᱟ, ᱪᱮᱫᱟᱜ ᱮᱱᱛᱮ ᱡᱤᱞᱤᱧ ᱰᱟᱦᱟᱨ ᱠᱟᱱᱟ᱾ ᱱᱚᱰᱮ ᱫᱚ ᱫᱩᱢᱠᱟ ᱡᱮᱞᱟ ᱵᱷᱤᱛᱨᱤ ᱠᱷᱚᱱᱟᱜ, ᱟᱨ ᱱᱚᱰᱮ ᱠᱷᱚᱱᱟᱜ ᱡᱤᱞᱤᱧ ᱡᱤᱞᱤᱧ ᱦᱚᱨ ᱠᱷᱚᱱ ᱠᱚ ᱥᱚᱦᱚᱨ ᱥᱮᱴᱮᱨ ᱠᱟᱱ ᱛᱟᱵᱚᱱᱟ᱾ ᱟᱨ ᱱᱚᱣᱟ ᱱᱟᱠᱷᱟ ᱦᱚᱸ ᱠᱚᱲᱟ ᱠᱚᱵᱚᱱ ᱧᱮᱞᱮᱫ ᱠᱚᱣᱟ᱾ ᱮᱸᱰᱮᱠᱷᱟᱱ ᱫᱚ ᱱᱤᱛᱚᱜ ᱢᱩᱪᱟᱹᱫ ᱥᱚᱢᱚᱭ ᱨᱮᱵᱚᱱ ᱦᱮᱡ ᱟᱠᱟᱱᱟ, ᱮᱸᱰᱮᱠᱷᱟᱱ ᱫᱚᱠᱚ ᱩᱰᱩᱠ ᱜᱷᱟᱴᱟᱣ ᱟᱠᱟᱱᱟ᱾ ᱟᱨ ᱡᱟ ᱠᱚ ᱥᱟᱨᱮᱡ, ᱞᱟᱹᱭ ᱯᱮ, ᱛᱮᱦᱮᱧ ᱪᱮᱫ ᱞᱮᱠᱟ ᱯᱮ ᱟᱴᱠᱟᱨ ᱠᱮᱜᱼᱟ? ᱟᱹᱰᱤ ᱢᱚᱡᱟ ᱛᱮᱦᱮᱧ᱾ ᱟᱹᱰᱤ ᱢᱚᱡᱽ᱾ ᱦᱮᱸ, ᱟᱹᱰᱤ ᱱᱟᱯᱟᱭ ᱜᱮ ᱟᱴᱠᱟᱨᱚᱜ ᱠᱟᱱᱟ᱾ ᱦᱮᱸ᱾ ᱟᱨ ᱢᱮᱱᱫᱚ ᱱᱟᱦᱟᱜ ᱱᱚᱝᱠᱟ ᱥᱟᱱᱛᱟᱲ ᱛᱮ ᱯᱚᱨᱤᱠᱠᱷᱟ ᱵᱟᱝ ᱚᱞ ᱵᱟᱲᱟᱜ ᱠᱟᱱ ᱛᱟᱦᱮᱸᱫ, ᱟᱨ ᱛᱮᱦᱮᱧ ᱯᱮ ᱚᱞᱮᱫ ᱠᱟᱱ ᱫᱚ ᱟᱹᱰᱤ ᱨᱟᱹᱥᱠᱟᱹ᱾ ᱟᱹᱰᱤ ᱨᱟᱹᱥᱠᱟᱹ ᱨᱮᱱᱟᱜ ᱠᱟᱛᱷᱟ, ᱟᱵᱚᱣᱟᱜ ᱥᱟᱱᱛᱟᱲ ᱥᱚᱢᱟᱡᱽ ᱨᱮᱱᱟᱜ᱾ ᱮᱠᱟᱞ᱾ ᱟᱢ ᱪᱮᱫ ᱞᱮᱠᱟ ᱱᱟᱦᱟᱜ? ᱟᱢ? ᱢᱚᱡᱽ ᱜᱮ᱾ ᱟᱨ ᱧᱮᱞᱮᱫ ᱠᱟᱱᱟ ᱵᱚᱱ ᱥᱟᱱᱟᱢ ᱦᱚᱲᱟᱜ ᱢᱚᱪᱟ ᱨᱮ ᱛᱮᱦᱮᱧ ᱞᱟᱸᱫᱟ ᱟᱛᱮ ᱡᱟᱦᱟᱸ ᱫᱚ ᱠᱩᱠᱞᱤ ᱨᱮᱭᱟᱜ ᱛᱮᱞᱟ ᱠᱚ ᱮᱢᱟ, ᱵᱟᱝᱢᱟ ᱟᱹᱰᱤ ᱨᱟᱹᱥᱠᱟᱹ ᱛᱮᱦᱮᱧ ᱟᱞᱮᱭᱟᱜ ᱱᱤᱡᱮᱨᱟᱜ ᱡᱟᱦᱟᱸ ᱫᱚ ᱜᱚ ᱟᱲᱟᱝ ᱠᱚ ᱢᱮᱛᱟᱜ ᱠᱟᱱᱟ, ᱚᱱᱟᱛᱮ ᱡᱟᱦᱟᱸ ᱯᱚᱨᱤᱠᱠᱷᱟ ᱞᱮ ᱚᱞ ᱠᱮᱫᱟ, ᱟᱹᱰᱤ ᱨᱟᱹᱥᱠᱟᱹ᱾ ᱟᱨ ᱥᱟᱱᱟᱢ ᱦᱚᱲ ᱨᱟᱹᱥᱠᱟᱹ ᱨᱮᱜᱮ ᱢᱮᱱᱟᱜ ᱠᱚᱣᱟ᱾ ᱟᱨ ᱢᱩᱪᱟᱹᱫ ᱥᱚᱢᱚᱭ ᱨᱮ ᱢᱮᱱᱟᱜ ᱵᱚᱱᱟ᱾ ᱟᱨ ᱱᱚᱰᱮ ᱱᱟᱦᱟᱜ ᱢᱤᱫᱴᱮᱱ ᱯᱮᱲᱟ ᱱᱤᱛ ᱱᱤᱛ ᱜᱮ ᱥᱮᱴᱮᱨ ᱠᱟᱱ ᱛᱟᱵᱚᱱᱟ᱾ ᱢᱤᱫ ᱵᱟᱨ ᱠᱟᱛᱷᱟ ᱢᱟᱥᱮ ᱱᱟᱦᱟᱜ, ᱟᱢ ᱚᱠᱟ ᱠᱷᱚᱱᱮᱢ ᱥᱮᱴᱮᱨ ᱠᱟᱱ ᱛᱟᱵᱚᱱᱟ, ᱠᱟᱹᱴᱤᱡ ᱱᱟᱥᱮᱭᱟᱜ ᱩᱯᱨᱩᱢ ᱞᱟᱹᱭ ᱛᱟᱵᱚᱱ ᱢᱮ᱾ ᱦᱮᱸ, ᱱᱚᱰᱮ ᱫᱚ ᱯᱚᱧᱪᱟᱭᱮᱛ ᱫᱚ ᱜᱟᱛᱮ ᱡᱷᱚᱠᱟ ᱜᱮ ᱦᱩᱭᱩᱜ ᱠᱟᱱᱟ᱾ ᱟᱹᱛᱩ ᱫᱚ ᱠᱩᱥᱴᱤ, ᱫᱩᱢᱠᱟ ᱡᱮᱞᱟ ᱠᱷᱚᱱ ᱵᱤᱞᱚᱝ ᱦᱩᱭ ᱠᱟᱱᱟ᱾ ᱵᱟᱲᱟᱭᱤᱧ ᱜᱮᱭᱟ ᱯᱮ ᱡᱟᱹᱱᱤᱡ ᱥᱟᱱᱟᱢ ᱦᱚᱲ ᱠᱚ, ᱤᱧ ᱜᱮ ᱟᱨᱴᱤᱥᱴ ᱨᱚᱧᱡᱤᱛ᱾ ᱮᱠᱟᱞ, ᱮᱠᱟᱞ᱾ ᱟᱨ ᱱᱚᱣᱟ ᱪᱮᱱᱮᱞ ᱧᱩᱛᱩᱢ ᱫᱚ ᱦᱟᱸᱜ ᱵᱟᱹᱧ ᱵᱟᱲᱟᱭᱟ, ᱤᱧ ᱦᱚᱸ ᱯᱟᱹᱦᱞᱤ ᱵᱟᱨ ᱤᱧ ᱧᱮᱞ ᱮᱫᱟ᱾ ᱱᱚᱣᱟ ᱫᱚ ᱦᱟᱸᱜ ST ᱡᱩᱢᱤᱫ ᱠᱟᱱ ᱛᱟᱵᱚᱱᱟ ᱱᱟᱦᱟᱜ᱾ ST ᱡᱩᱢᱤᱫ᱾ ᱦᱮᱸ, ᱦᱮᱸ᱾ ᱛᱚ, ST ᱡᱩᱢᱤᱫ ᱵᱟᱹᱵᱩ, ᱟᱢ ᱟᱹᱰᱤ ᱟᱭᱢᱟ ᱥᱟᱨᱦᱟᱣ᱾ ᱟᱨ ᱡᱟᱦᱟᱸ ᱯᱚᱨᱤᱠᱠᱷᱟ ᱮᱠᱡᱟᱢ ᱠᱚ ᱦᱩᱭ ᱵᱟᱲᱟᱭᱮᱱ ᱛᱟᱵᱚᱱᱟ, ᱟᱨ ᱟᱹᱰᱤ ᱠᱚᱢ ᱢᱮᱱᱟᱜ ᱵᱚᱱᱟ ᱱᱚᱣᱟ ᱥᱟᱱᱛᱟᱞ ᱤᱱᱰᱟᱥᱴᱨᱤ ᱨᱮ᱾ ᱮᱠᱟᱞ, ᱮᱠᱟᱞ᱾ ᱡᱮ ᱠᱤ ᱛᱷᱚᱲᱟ ᱟᱵᱚ ᱥᱟᱱᱛᱟᱞ ᱤᱱᱰᱟᱥᱴᱨᱤ ᱛᱮ ᱛᱷᱚᱲᱟ ᱵᱚᱱ ᱞᱟᱹᱭ ᱫᱟᱲᱮᱭᱟᱜ ᱠᱟᱱᱟ᱾ ᱟᱨ ᱱᱚᱝᱠᱟ ᱞᱮᱠᱟᱛᱮ ᱟᱵᱚᱨᱮᱱ ᱥᱟᱨ ᱠᱚᱦᱚᱸ ᱟᱭᱢᱟ ᱥᱟᱨᱦᱟᱣᱤᱧ ᱪᱟᱞ ᱟᱠᱚᱣᱟ᱾ ᱮᱠᱟᱞ᱾ ᱡᱮ ᱟᱭᱢᱟ ᱫᱤᱱ ᱯᱚᱨᱮ ᱮᱠᱡᱟᱢ ᱠᱚ ᱟᱨ ᱟᱵᱚᱣᱟᱜ ᱡᱟᱦᱟᱸ ᱟᱵᱚᱣᱟᱜ ᱱᱤᱭᱚᱢ ᱠᱟᱹᱱᱩᱱ᱾ ᱮᱠᱟᱞ᱾ ᱟᱨ ᱟᱵᱚ ᱚᱞ ᱪᱤᱠᱤ ᱡᱟᱦᱟᱸ ᱛᱟᱭᱚᱢ ᱨᱮ ᱛᱟᱦᱮᱸ ᱞᱮᱱᱟ, ᱮᱠᱟᱞ, ᱫᱤᱱ ᱫᱤᱱ ᱛᱮᱠᱚ ᱞᱟᱦᱟ ᱟᱹᱜᱩᱭᱮᱫ ᱛᱟᱵᱚᱱᱟ᱾ ᱱᱚᱣᱟ ᱤᱭᱟᱹᱛᱮ ᱟᱹᱰᱤ ᱟᱭᱢᱟ ᱥᱟᱨᱦᱟᱣ ᱦᱟᱱᱛᱮ ᱨᱮ ᱢᱮᱱᱟᱭ ᱛᱟᱵᱚᱱᱟ᱾ ᱮᱠᱟᱞ, ᱮᱠᱟᱞ, ᱮᱠᱟᱞ᱾ ᱢᱟᱥᱴᱟᱨ ᱜᱚᱢᱠᱮ, ᱟᱨ ᱢᱟ ᱮᱱᱠᱷᱟᱱ ᱡᱚᱦᱟᱨ ᱜᱮ᱾ ᱮᱠᱟᱞ, ᱮᱠᱟᱞ᱾ ᱟᱨ ᱡᱟᱦᱟᱸ ᱵᱚᱱ ᱧᱮᱞᱮᱫ ᱠᱟᱱ ᱜᱮᱭᱟ, ᱥᱟᱱᱟᱢ ᱫᱚᱨᱥᱚᱠ ᱠᱚ ᱛᱮᱦᱮᱧ ᱧᱮᱞ ᱦᱚᱪᱚᱭᱮᱫ ᱵᱚᱱᱟ, ᱡᱟᱦᱟᱸ ᱫᱚ ᱜᱚᱴᱟ ᱫᱤᱥᱚᱢ ᱯᱟᱲᱟ ᱨᱮ ᱡᱟᱦᱟᱸ ᱫᱚ ᱥᱟᱱᱟᱢ ᱦᱚᱲᱮ ᱨᱟᱹᱥᱠᱟᱹ ᱨᱩᱢᱩᱡ ᱦᱚᱪᱚᱭᱮᱫ ᱠᱚ, ᱡᱟᱦᱟᱸ ᱫᱚ ᱯᱷᱤᱞᱢᱤ, ᱡᱟᱦᱟᱸ ᱫᱚ ᱮᱞᱵᱟᱢ ᱤᱱᱰᱟᱥᱴᱨᱤ ᱨᱮ ᱡᱟᱦᱟᱸ ᱫᱚᱵᱚᱱ ᱧᱮᱞ ᱧᱟᱢᱮ ᱠᱟᱱ ᱜᱮᱭᱟ, ᱛᱮᱦᱮᱧ ᱩᱱᱤ ST star ᱠᱟᱱ ᱛᱟᱵᱚᱱ ᱜᱮᱭᱟ, ᱡᱟᱦᱟᱸ ᱫᱚ ᱞᱟᱜᱟᱛᱟᱨ ᱵᱷᱤᱰᱤᱭᱳ ᱨᱮ, ᱪᱮᱱᱮᱞ ᱨᱮ ᱡᱟᱦᱟᱸ ᱫᱚ ᱵᱷᱤᱰᱤᱭᱳ ᱨᱮ ᱵᱷᱤᱰᱤᱭᱳ ᱟᱲᱟᱜ ᱛᱟᱵᱚᱱᱟ ᱱᱟᱦᱟᱜ, ᱡᱟᱦᱟᱸ ᱟᱵᱮᱱᱟᱜ ᱱᱟᱦᱟᱜ ᱪᱮᱱᱮᱞ ᱧᱩᱛᱩᱢ? ST star Ranjit. ST star Ranjit ᱧᱩᱛᱩᱢ ᱢᱮᱱᱟᱜ ᱛᱮᱜᱮ ᱢᱤᱫᱴᱟᱝ ᱪᱮᱱᱮᱞ ᱢᱮᱱᱟᱜᱼᱟ ᱱᱟᱦᱟᱜ, ᱟᱨ ᱩᱱᱤ ST star Ranjit ᱠᱟᱱ ᱛᱟᱵᱚᱱ ᱜᱮᱭᱟ᱾ ᱛᱮᱦᱮᱧ ᱱᱚᱣᱟ ᱨᱮ ᱡᱚᱛᱚ ᱠᱷᱚᱱ ᱢᱟᱲᱟᱝ ᱫᱚ ᱱᱟᱦᱟᱜ ᱢᱟᱪᱮᱫ ᱡᱟᱦᱟᱸ ᱫᱚ ᱱᱩᱭ ᱵᱚᱱ ᱧᱮᱞᱮ ᱠᱟᱱ ᱜᱮᱭᱟ ᱱᱟᱦᱟᱜ, ᱟᱨ ᱱᱩᱭ ᱴᱷᱮᱱ ᱜᱮ ᱠᱩᱠᱞᱤ ᱵᱚᱱ ᱫᱚᱦᱚᱭᱮᱫᱟ᱾ ᱟᱨ ᱢᱟᱥᱮ ᱱᱟᱦᱟᱜ ᱛᱷᱚᱲᱟᱢ ᱞᱟᱹᱭ ᱛᱟᱵᱚᱱᱟ, ᱛᱮᱦᱮᱧ ᱫᱚ ᱱᱟᱦᱟᱜ ᱱᱩᱱᱟᱹᱜ ᱥᱟᱸᱜᱮ ᱜᱮ ᱠᱚᱲᱟ ᱠᱚ ᱠᱩᱲᱤ ᱠᱚᱠᱚ ᱧᱮᱞᱚᱜ ᱠᱟᱱ ᱫᱚ, ᱡᱟᱦᱟᱸ ᱫᱚ ᱱᱟᱦᱟᱜ ᱟᱵᱚᱣᱟᱜ ᱥᱟᱱᱛᱟᱞ ᱥᱚᱢᱟᱡᱽ ᱨᱮ ᱡᱟᱦᱟᱸ ᱫᱚ ᱥᱟᱯᱟᱵ ᱯᱟᱹᱧᱪᱤ ᱛᱟᱵᱚᱱ, ᱟᱨ ᱱᱚᱣᱟ ᱠᱚ ᱥᱟᱯᱟᱵ ᱠᱟᱛᱮ ᱛᱮᱦᱮᱧ ᱠᱚ ᱥᱮᱴᱮᱨ ᱠᱟᱱ ᱛᱟᱵᱚᱱᱟ ᱱᱚᱣᱟ ᱟᱥᱲᱟ ᱛᱮ ᱱᱟᱦᱟᱜ, ᱪᱮᱫᱟᱜ, ᱪᱮᱫ ᱞᱟᱹᱜᱤᱫ ᱢᱮᱱᱛᱮ? ᱦᱮᱸ, ᱛᱮᱦᱮᱧ ᱫᱚ ᱱᱟᱦᱟᱜ ᱱᱚᱣᱟ ᱡᱟᱦᱟᱸ ᱵᱚᱱ ᱧᱮᱞᱮᱫ ᱠᱚᱣᱟ, ᱱᱚᱣᱟ ᱫᱚ ᱱᱚᱰᱮᱱᱟᱜ ᱴᱷᱟᱶ ᱨᱮᱭᱟᱜ ᱧᱩᱛᱩᱢ ᱫᱚ ᱦᱟᱸᱜ ᱪᱟᱹᱭ ᱪᱟᱢᱯᱟ ᱚᱞ ᱤᱛᱩᱱ ᱟᱥᱲᱟ ᱵᱤᱱᱳᱫᱟ ᱵᱚᱱ ᱧᱩᱛᱩᱢ ᱟᱠᱟᱫᱼᱟ᱾ ᱱᱚᱣᱟ ᱫᱚ ᱚᱞᱪᱤᱠᱤ ᱥᱠᱩᱞ ᱠᱟᱱᱟ᱾ ᱮᱠᱟᱞ᱾ ᱟᱫᱚ ᱱᱤᱭᱟᱹ ᱛᱮᱦᱮᱧ ᱫᱚ ᱱᱟᱦᱟᱜ ᱵᱤᱰᱟᱹᱣ ᱢᱩᱪᱟᱹᱫ ᱛᱟᱦᱮᱸ ᱠᱟᱱ ᱛᱟᱠᱚᱣᱟ ᱪᱟᱞᱟᱣᱮᱱ 5 ᱛᱟᱹᱨᱤᱠᱷ ᱠᱷᱚᱱ, 5 ᱡᱩᱱ ᱠᱷᱚᱱ ᱛᱮᱦᱮᱧ ᱦᱟᱹᱵᱤᱡ ᱵᱤᱰᱟᱹᱣ ᱛᱟᱦᱮᱸ ᱠᱟᱱᱟ᱾ ᱟᱫᱚ ᱱᱤᱛ ᱫᱚ ᱢᱩᱪᱟᱹᱫ ᱫᱤᱱ ᱠᱟᱱᱟ᱾ ᱟᱫᱚ ᱱᱚᱰᱮ ᱱᱟᱦᱟᱜ ᱱᱚᱜᱼᱚᱭ ᱯᱟᱹᱧᱪᱤ ᱰᱮᱸᱜᱟ ᱥᱮ ᱱᱩᱠᱩ ᱠᱩᱲᱤ ᱵᱤᱴᱤ ᱛᱟᱠᱚ ᱱᱟᱦᱟᱜ ᱟᱠᱚᱣᱟᱜ ᱥᱟᱱᱛᱟᱲ ᱠᱚᱣᱟᱜ ᱥᱟᱡᱽ ᱥᱟᱯᱟᱵ ᱟᱛᱮ, ᱟᱠᱚᱣᱟᱜ ᱦᱚᱨᱚᱜ ᱵᱟᱸᱫᱮ ᱟᱛᱮ ᱠᱚ ᱦᱮᱡ ᱟᱠᱟᱱ᱾ ᱱᱚᱰᱮ ᱫᱚ ᱟᱵᱚᱣᱟᱜ ᱱᱚᱣᱟ ᱚᱞᱪᱤᱠᱤ ᱫᱚ ᱟᱵᱚᱣᱟᱜ ᱟᱹᱨᱤᱪᱟᱹᱞᱤ ᱚᱠᱟ ᱞᱮᱠᱟ ᱵᱚ ᱨᱟᱹᱠᱷᱤ ᱡᱚᱜᱟᱣ, ᱚᱱᱟᱜᱮ ᱵᱮᱥ ᱠᱟᱭᱛᱮ ᱵᱟᱰᱟᱭ ᱦᱚᱪᱚᱭᱮᱫ ᱵᱚᱱᱟ᱾ ᱚᱱᱟ ᱤᱭᱟᱹᱛᱮ ᱟᱵᱚᱣᱟᱜ ᱴᱨᱮᱰᱤᱥᱚᱱᱟᱞ ᱠᱚᱥᱴᱤᱭᱩᱢ ᱛᱮᱜᱮ ᱠᱚ ᱦᱮᱡ ᱟᱠᱟᱱᱟ᱾ ᱮᱠᱟᱞ᱾ ᱱᱤᱡᱮᱨᱟᱜ ᱟᱹᱨᱤᱪᱟᱹᱞᱤ ᱥᱟᱯᱟᱵ ᱛᱮᱜᱮ᱾ ᱮᱠᱟᱞ᱾ ᱠᱟᱹᱴᱤᱡ ᱱᱟᱦᱟᱜ ᱧᱩᱛᱩᱢ ᱩᱯᱨᱩᱢ ᱠᱚᱢ ᱞᱟᱹᱭ ᱧᱚᱜ ᱠᱷᱟᱱ᱾ ᱤᱧᱟᱹᱜ ᱧᱩᱛᱩᱢ ᱫᱚ ᱦᱟᱸᱜ ᱦᱩᱭᱩᱜ ᱠᱟᱱᱟ ᱥᱤᱛᱟᱨᱟᱢ ᱢᱩᱨᱢᱩ᱾ ᱮᱠᱟᱞ᱾ ᱡᱚᱱᱚᱢ ᱚᱲᱟᱜ ᱫᱚ ᱨᱟᱭᱫᱟ᱾ ᱨᱟᱭᱫᱟ᱾ ᱱᱚᱰᱮ ᱫᱚ ᱱᱟᱦᱟᱜ ᱱᱚᱣᱟ ᱟᱥᱲᱟ ᱞᱮᱠᱟᱛᱮ ᱵᱮᱨᱮᱫ ᱦᱩᱭ ᱠᱟᱱᱟ᱾ ᱟᱨ ᱱᱚᱰᱮᱱᱟᱜ ᱴᱷᱟᱶ ᱫᱚ ᱥᱟᱺᱜᱤᱧ ᱨᱮᱱ ᱦᱚᱲ ᱫᱚ ᱪᱟᱢᱯᱟᱜᱟᱲ ᱠᱚ ᱵᱟᱲᱟᱭᱟ, ᱟᱨ ᱱᱟᱦᱟᱜ ᱨᱮᱵᱷᱮᱱᱭᱩ ᱵᱷᱤᱞᱮᱡᱽ ᱥᱮ ᱨᱟᱡᱚᱥᱣᱚ ᱜᱨᱟᱢ ᱫᱚ ᱱᱚᱰᱮ ᱫᱚ ᱵᱤᱱᱳᱫᱟ ᱴᱷᱟᱶ ᱫᱚ ᱠᱟᱱᱟ᱾ ᱮᱠᱟᱞ, ᱮᱠᱟᱞ᱾ ᱟᱨ ᱡᱟᱦᱟᱸ ᱫᱚᱵᱚᱱ ᱧᱮᱞᱮ ᱠᱟᱱ ᱜᱮᱭᱟ ᱱᱟᱦᱟᱜ, ᱱᱚᱰᱮ ᱱᱟᱦᱟᱜ ᱡᱟᱦᱟᱸ ᱟᱥᱲᱟ ᱨᱮ ᱡᱟᱦᱟᱸ ᱢᱟᱪᱮᱫ ᱠᱟᱱ ᱛᱟᱵᱚᱱᱟᱭ ᱱᱟᱦᱟᱜ, ᱡᱟᱦᱟᱸ ᱫᱚ ᱥᱤᱛᱟᱨᱟᱢ ᱢᱩᱨᱢᱩ, ᱟᱨ ᱩᱱᱤ ᱥᱟᱶ ᱜᱮᱵᱚᱱ ᱜᱟᱞᱚᱪ ᱫᱟ ᱟᱨ ᱩᱱᱤ ᱥᱟᱶ ᱜᱮᱵᱚᱱ ᱜᱟᱞᱢᱟᱨᱟᱜ ᱠᱟᱱᱟ᱾ ᱮᱱᱛᱮ ᱠᱷᱟᱱ ᱦᱟᱸᱜ ᱱᱤᱛᱚᱜ ᱫᱤᱥᱚᱢ ᱨᱮ ᱯᱩᱨᱟᱹ ᱦᱟᱞᱵᱟᱞᱤ ᱢᱟᱪᱟᱣ ᱞᱮᱱᱟ, ᱡᱟᱦᱟᱸ ᱫᱚ ᱱᱟᱦᱟᱜ ᱢᱟᱲᱟᱝ ᱠᱷᱚᱱᱟᱜ ᱟᱹᱰᱤ ᱟᱸᱴ ᱜᱮ ᱟᱸᱫᱳᱲ ᱦᱩᱭ ᱞᱮᱱᱟ ᱡᱮ ᱱᱚᱰᱮ ᱫᱚ ᱚᱞᱪᱤᱠᱤ ᱟᱞᱚ ᱦᱩᱭᱩᱜ ᱢᱟ, ᱡᱮᱢᱚᱱ ᱱᱚᱣᱟ ᱛᱮᱫᱚ ᱜᱤᱫᱽᱨᱟᱹᱣᱟᱜ ᱢᱤᱫᱴᱟᱝ ᱞᱟᱭᱤᱯᱷ ᱱᱚᱠᱥᱟᱱ ᱨᱮ ᱦᱤᱡᱩᱜᱼᱟ, ᱮᱸᱰᱮᱠᱷᱟᱱ ᱜᱤᱫᱽᱨᱟᱹ ᱵᱟᱝᱠᱚ ᱞᱟᱦᱟ ᱫᱟᱲᱮᱭᱟᱜᱼᱟ᱾ ᱢᱮᱱᱠᱷᱟᱱ ᱱᱚᱣᱟ ᱠᱚ ᱡᱤᱱᱤᱥ ᱱᱤᱛᱚᱜ ᱚᱞᱪᱤᱠᱤ ᱮᱱᱛᱮ ᱨᱮᱦᱚᱸ ᱡᱩᱫᱤ ᱞᱟᱦᱟ ᱥᱮᱱ ᱥᱟᱜᱟᱲ ᱞᱟᱜᱟ ᱛᱮᱜᱮ ᱢᱮᱱᱟᱜ ᱯᱮᱭᱟ, ᱢᱮᱱᱠᱷᱟᱱ ᱱᱟᱦᱟᱜ ᱪᱮᱫ ᱞᱮᱠᱟ ᱱᱚᱣᱟ? ᱦᱮᱸ, ᱪᱟᱞᱟᱣᱮᱱ ᱛᱟᱞᱟᱢᱟᱞᱟ ᱨᱮᱫᱚ ᱟᱹᱰᱤ ᱜᱟᱱ ᱠᱚᱱᱴᱨᱳᱵᱷᱟᱨᱥᱤ ᱦᱩᱭ ᱞᱮᱱ ᱜᱮᱭᱟ ᱱᱚᱣᱟ ᱟᱵᱚ ᱥᱟᱱᱛᱟᱞ ᱯᱟᱨᱜᱟᱱᱟ ᱴᱚᱴᱷᱟ ᱨᱮ᱾ ᱮᱠᱟᱞ᱾ ᱟᱫᱚ ᱩᱱ ᱚᱠᱛᱚ ᱨᱮᱦᱚᱸ ᱟᱥᱲᱟ ᱫᱚ ᱱᱚᱰᱮ ᱫᱚ ᱪᱟᱹᱞᱩ ᱜᱮ ᱛᱟᱦᱮᱸ ᱠᱟᱱᱟ, ᱵᱚᱱᱫᱚ ᱵᱟᱝ ᱛᱟᱦᱮᱸ ᱠᱟᱱᱟ᱾ ᱮᱠᱟᱞ, ᱮᱠᱟᱞ᱾ ᱟᱫᱚ ᱱᱚᱣᱟ ᱟᱰᱮ ᱯᱟᱥᱮ ᱨᱮᱱ ᱡᱩᱣᱟᱹᱱ ᱠᱚ, ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱥᱟᱶᱛᱮ ᱜᱟᱞᱚᱪ ᱜᱚᱴᱟ ᱦᱩᱭᱱᱟ, ᱵᱚᱞᱮ ᱱᱚᱝᱠᱟ ᱱᱚᱝᱠᱟ ᱫᱤᱥᱚᱢ ᱦᱚᱲ ᱢᱟᱠᱚ ᱱᱚᱣᱟ ᱟᱵᱚ ᱥᱟᱱᱛᱟᱞ ᱯᱟᱨᱜᱟᱱᱟ ᱨᱮᱠᱚ ᱵᱤᱨᱳᱫᱷ ᱫᱟ᱾ ᱮᱠᱟᱞ᱾ ᱮᱱᱠᱷᱟᱱ ᱟᱵᱚ ᱫᱚᱵᱚ ᱯᱟᱲᱦᱟᱜᱼᱟ ᱥᱮ ᱵᱟᱝ? ᱟᱫᱚ ᱡᱚᱛᱚ ᱠᱚᱠᱚ ᱨᱟᱹᱥᱠᱟᱹᱭᱮᱱᱟ᱾ ᱟᱵᱚ ᱫᱚ ᱱᱩᱠᱨᱤ ᱪᱟᱹᱠᱨᱤ ᱵᱚ ᱧᱟᱢᱟ ᱥᱮ ᱵᱟᱵᱚ ᱧᱟᱢᱟ, ᱚᱱᱟ ᱫᱚ ᱪᱟᱸᱫᱚ ᱵᱚᱸᱜᱟᱭ ᱵᱟᱰᱟᱭᱟ, ᱥᱮ ᱛᱟᱭᱚᱢ ᱫᱟᱨᱟᱢ ᱚᱱᱟ ᱫᱚ ᱚᱦᱚ ᱵᱚ ᱞᱟᱹᱭ ᱠᱮᱭᱟ᱾ ᱮᱠᱟᱞ᱾ ᱢᱮᱱᱠᱷᱟᱱ ᱟᱵᱚ ᱡᱟᱹᱛᱤ ᱥᱟᱶᱛᱟ ᱨᱮᱭᱟᱜ ᱱᱚᱣᱟ ᱚᱞ ᱵᱤᱞ ᱠᱟᱱᱟ, ᱱᱚᱣᱟ ᱫᱚ ᱠᱚᱲᱟᱢ ᱪᱮᱴᱟᱜ ᱠᱟᱛᱮ ᱵᱚ ᱞᱟᱹᱭ ᱠᱮᱭᱟ, ᱵᱚᱞᱮ ᱚᱞ ᱪᱤᱠᱤ ᱫᱚ ᱥᱟᱱᱛᱟᱞ ᱦᱚᱯᱚᱱ ᱵᱮᱱᱟᱣᱟᱜ ᱠᱟᱱᱟ᱾ ᱮᱠᱟᱞ᱾ ᱟᱨ ᱚᱱᱟ ᱨᱮᱱ ᱥᱤᱨᱡᱚᱱᱤᱭᱟᱹ ᱦᱚᱸᱵᱚ ᱞᱟᱹᱭ ᱠᱮᱭᱟ, ᱢᱮᱱᱠᱷᱟᱱ ᱮᱴᱟᱜ ᱯᱟᱹᱨᱥᱤ ᱥᱮ ᱮᱴᱟᱜ ᱪᱤᱠᱤ ᱫᱚ ᱚᱠᱚᱭ ᱥᱤᱨᱡᱟᱹᱣ ᱟᱠᱟᱫ, ᱛᱮᱦᱮᱧ ᱦᱟᱹᱵᱤᱡ ᱫᱚ ᱵᱟᱰᱟᱭ ᱵᱟᱹᱱᱩᱜᱼᱟ᱾ ᱮᱠᱟᱞ᱾ ᱱᱚᱣᱟ ᱨᱮᱭᱟᱜ ᱫᱚ ᱟᱵᱚ ᱵᱚ ᱞᱟᱹᱭ ᱠᱮᱭᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸ ᱫᱚ ᱯᱟᱹᱨᱥᱤ ᱥᱤᱧ ᱪᱟᱸᱫᱳ ᱧᱩᱛᱩᱢ ᱛᱮᱵᱚᱱ ᱧᱩᱢᱮ ᱠᱟᱱᱟ᱾ ᱮᱠᱟᱞ᱾ ᱩᱱᱤ ᱫᱚ ᱰᱟᱦᱟᱨᱰᱤ, ᱩᱲᱤᱥᱥᱟ, ᱢᱚᱭᱩᱨᱵᱷᱚᱸᱡᱽ ᱨᱮ ᱛᱟᱦᱮᱸ ᱠᱟᱱᱟ, ᱩᱲᱤᱥᱥᱟ ᱯᱚᱱᱚᱛ ᱨᱮᱱ᱾ ᱮᱠᱟᱞ᱾ ᱟᱫᱚ ᱚᱱᱟ ᱤᱭᱟᱹᱛᱮ ᱨᱟᱹᱥᱠᱟᱹ ᱢᱮᱱᱟᱜᱼᱟ, ᱟᱯᱱᱟᱨᱟᱜ ᱡᱟᱹᱛᱤ ᱨᱮᱭᱟᱜ ᱚᱞ ᱵᱤᱞ ᱠᱟᱱᱟ, ᱚᱱᱟ ᱤᱭᱟᱹᱛᱮ ᱟᱨ ᱨᱟᱹᱥᱠᱟᱹ ᱛᱮ ᱱᱚᱰᱮ ᱫᱚ ᱚᱞ ᱯᱟᱲᱦᱟᱣ ᱦᱩᱭᱩᱜ ᱠᱟᱱ ᱜᱮᱭᱟ᱾ ᱟᱨ ᱞᱮᱛᱟᱲ ᱜᱮ ᱯᱟᱲᱦᱟᱜ ᱛᱮᱜᱮ ᱢᱮᱱᱟᱜ ᱞᱮᱭᱟ, ᱟᱨ ᱡᱚᱛᱚ ᱜᱮ ᱨᱟᱹᱥᱠᱟᱹ ᱨᱮᱜᱮ ᱮᱠᱟᱞ, ᱮᱠᱟᱞ᱾ ᱯᱟᱲᱦᱟᱜᱼᱟ᱾ ᱮᱠᱟᱞ ᱱᱟᱦᱟᱜ, ᱡᱟᱦᱟᱸ ᱫᱚ ᱱᱟᱦᱟᱜ ᱢᱟᱪᱮᱫ ᱱᱚᱣᱟ ᱠᱩᱠᱞᱤ ᱛᱟᱦᱮᱱ ᱠᱟᱱᱟ, ᱡᱟᱦᱟᱸ ᱫᱚ ᱛᱮᱦᱮᱧ ᱱᱩᱠᱩ ᱡᱮ ᱯᱟᱹᱴᱷᱩᱣᱟᱹ ᱠᱩᱲᱤ ᱠᱚᱲᱟ ᱠᱚ ᱡᱟᱦᱟᱸ ᱫᱚ ᱟᱹᱰᱤ ᱰᱷᱮᱨ ᱠᱚ ᱡᱟᱨᱣᱟ ᱟᱠᱟᱱ ᱛᱟᱦᱮᱱᱟ, ᱟᱨ ᱱᱤᱛᱚᱜ ᱢᱟ ᱱᱟᱦᱟᱜ ᱢᱩᱪᱟᱹᱫ ᱵᱮᱲᱟ ᱠᱟᱱᱟ, ᱮᱸᱰᱮᱠᱷᱟᱱ ᱠᱚ ᱜᱷᱟᱴᱟᱣ ᱧᱚᱜ ᱮᱱᱟ᱾ ᱦᱮᱸ, ᱦᱮᱸ᱾ ᱟᱨ ᱠᱩᱠᱞᱤ ᱫᱚ ᱦᱟᱸᱜ ᱱᱚᱣᱟ ᱜᱮ, ᱡᱟᱦᱟᱸ ᱫᱚ ᱯᱚᱨᱤᱠᱠᱷᱟ ᱦᱩᱭᱩᱜ ᱠᱟᱱᱟ ᱱᱟᱦᱟᱜ, ᱛᱚ ᱱᱚᱣᱟ ᱯᱚᱨᱤᱠᱠᱷᱟ ᱨᱮᱭᱟᱜ ᱨᱮᱡᱟᱞᱴ ᱱᱟᱦᱟᱜ ᱡᱟᱦᱟᱸ ᱫᱚ ᱥᱮ ᱱᱚᱣᱟ ᱠᱚᱥᱪᱮᱱ ᱯᱮᱯᱟᱨ ᱡᱟᱦᱟᱸ ᱫᱚ ᱡᱟᱸᱪ ᱦᱩᱭᱩᱜᱼᱟ, ᱱᱚᱣᱟ ᱫᱚ ᱱᱟᱦᱟᱜ ᱚᱠᱟ ᱠᱩᱞ ᱦᱩᱭᱩᱜᱼᱟ? ᱦᱮᱸ, ᱱᱚᱣᱟ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱮ ᱢᱤᱫᱴᱮᱱ ᱥᱮᱢᱞᱮᱫ ᱮ ᱵᱮᱨᱮᱫ ᱦᱚᱴᱚ ᱞᱮᱫᱟ᱾ ᱮᱠᱟᱞ᱾ ᱚᱱᱟ ᱫᱚ ᱦᱟᱸᱜ ᱧᱩᱛᱩᱢ ᱫᱚ ᱠᱟᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱷᱟᱲᱠᱷᱚᱸᱰ᱾ ᱮᱠᱟᱞ᱾ ᱟᱨ ᱱᱟᱦᱟᱜ ᱦᱤᱱᱫᱤ ᱛᱮᱵᱚᱱ ᱢᱮᱱᱟ Adivasi Social Education and Cultural Association Jharkhand. ᱮᱠᱟᱞ, ᱮᱠᱟᱞ᱾ ᱟᱫᱚ ᱚᱱᱟ ᱡᱟᱦᱟᱸ ᱦᱟᱸᱜ ᱢᱩᱞ ᱵᱟᱠᱷᱳᱞ ᱟᱨ ᱪᱟᱹᱠᱩᱞᱤᱭᱟ, ᱚᱸᱰᱮᱱᱟᱜ ᱟᱫᱮ ᱞᱮᱠᱟᱛᱮ, ᱚᱸᱰᱮᱱᱟᱜ ᱟᱫᱮᱥ ᱞᱮᱠᱟ ᱛᱮᱜᱮ ᱱᱚᱸᱰᱮ ᱱᱟᱦᱟᱜ ᱵᱤᱰᱟᱹᱣ ᱫᱚ ᱱᱚᱣᱟ ᱥᱮᱱᱴᱟᱨ ᱠᱚᱨᱮ ᱜᱮ ᱦᱩᱭᱩᱜᱼᱟ᱾ ᱱᱚᱸᱰᱮ ᱠᱷᱚᱱ ᱜᱮ ᱟᱫᱚ ᱱᱟᱦᱟᱜ ᱡᱟ ᱩᱱᱠᱩ ᱠᱚᱯᱤ ᱠᱚ ᱡᱚᱢᱟ ᱠᱮᱫᱟ, ᱩᱱᱠᱩ ᱯᱟᱹᱴᱷᱩᱣᱟᱹ ᱜᱤᱫᱽᱨᱟᱹ ᱠᱚ, ᱮᱠᱟᱞ᱾ ᱩᱱᱠᱩᱣᱟᱜ ᱱᱟᱦᱟᱜ ᱱᱚᱸᱰᱮ ᱠᱷᱚᱱ ᱯᱮᱠ ᱠᱟᱛᱮ ᱟᱨᱦᱚᱸ ᱦᱮᱰ ᱚᱯᱷᱤᱥ ᱜᱮ ᱪᱟᱞᱟᱜᱼᱟ ᱡᱟᱢᱥᱮᱫᱽᱯᱩᱨ᱾ ᱮᱠᱟᱞ᱾ ᱚᱸᱰᱮ ᱠᱷᱚᱱᱟᱜ ᱚᱱᱟ ᱪᱟᱹᱠᱩᱞᱤᱭᱟ ᱦᱮᱰ ᱚᱯᱷᱤᱥ ᱠᱚ ᱨᱤᱥᱤᱵᱷᱟ᱾ ᱮᱠᱟᱞ᱾ ᱟᱨ ᱚᱸᱰᱮ ᱠᱷᱚᱱᱟᱜ ᱜᱮ ᱚᱸᱰᱮ ᱜᱮ ᱦᱟᱱᱛᱮ ᱱᱟᱛᱮᱱ ᱠᱚ ᱟᱭᱢᱟ ᱢᱟᱪᱮᱫ ᱠᱚ ᱱᱚᱣᱟ ᱦᱟᱸᱜ ᱠᱚᱯᱤ ᱫᱚᱠᱚ ᱡᱟᱸᱪᱟ᱾ ᱤᱱᱟᱹ ᱛᱟᱭᱚᱢ ᱦᱟᱸᱜ ᱟᱨᱦᱚᱸ ᱨᱮᱡᱟᱞᱴ ᱦᱤᱡᱩᱜᱼᱟ, ᱚᱱᱟ ᱦᱟᱸᱜ ᱯᱮᱯᱟᱨ ᱠᱚᱨᱮ ᱦᱚᱸᱵᱚᱱ ᱧᱟᱢᱟ᱾ ᱮᱠᱟᱞ, ᱮᱠᱟᱞ, ᱮᱠᱟᱞ᱾ ᱟᱨ ᱛᱮᱦᱮᱧ ᱱᱟᱦᱟᱜ ᱡᱟᱦᱟᱸ ᱫᱚ ᱯᱟᱹᱴᱷᱩᱣᱟᱹ ᱠᱩᱲᱤ ᱠᱚᱲᱟ ᱠᱚ ᱡᱟᱦᱟᱸ ᱫᱚ ᱯᱚᱨᱤᱠᱠᱷᱟ ᱠᱚ ᱚᱞ ᱠᱮᱫ ᱛᱟᱵᱚᱱᱟ ᱱᱟᱦᱟᱜ, ᱟᱨ ᱡᱚᱛᱚ ᱦᱚᱲ ᱵᱚᱱ ᱵᱟᱰᱟᱭ ᱠᱟᱱ ᱜᱮᱭᱟ ᱱᱚᱸᱰᱮ ᱠᱷᱚᱱ ᱚᱞ ᱠᱟᱛᱮ ᱱᱩᱠᱩᱣᱟᱜ ᱛᱤᱱᱟᱹᱜ ᱡᱷᱟᱹᱞ ᱪᱟᱞᱟᱣ ᱠᱟᱛᱮ ᱠᱚᱯᱤ ᱡᱟᱸᱪᱚᱜ ᱛᱟᱠᱚᱣᱟ ᱱᱟᱦᱟᱜ, ᱤᱱᱟᱹ ᱵᱟᱫ ᱜᱮ ᱚᱱᱟ ᱨᱮᱭᱟᱜ ᱠᱟᱱᱟ ᱠᱟᱹᱢᱤ ᱦᱚᱨᱟ ᱱᱟᱦᱟᱜ ᱞᱟᱦᱟ ᱥᱮᱫ ᱢᱟᱲᱟᱝᱚᱜ ᱛᱟᱵᱚᱱᱟ᱾ ᱮᱸᱰᱮᱠᱷᱟᱱ ᱱᱟᱦᱟᱜ ᱛᱮᱦᱮᱧ ᱥᱟᱱᱟᱢ ᱦᱚᱲᱟᱜ ᱠᱩᱠᱞᱤ ᱛᱟᱦᱮᱱ ᱠᱟᱱᱟ, ᱱᱚᱣᱟ ᱚᱞᱪᱤᱠᱤ ᱯᱟᱲᱦᱟᱣ ᱠᱟᱛᱮ ᱱᱟᱦᱟᱜ ᱟᱵᱚᱨᱮᱱ ᱜᱤᱫᱽᱨᱟᱹ ᱠᱚᱣᱟᱜ ᱢᱤᱫᱴᱮᱱ ᱞᱟᱭᱤᱯᱷ ᱦᱚᱸ ᱵᱟᱹᱲᱤᱡᱚᱜ ᱦᱩᱭ ᱫᱟᱲᱮᱭᱟᱜ ᱠᱟᱱᱟ᱾ ᱦᱮᱸ, ᱥᱮ ᱱᱚᱣᱟ ᱯᱟᱲᱦᱟᱣ ᱠᱟᱛᱮ ᱵᱟᱝᱠᱚ ᱧᱟᱢ ᱫᱟᱲᱮᱭᱟᱜᱼᱟ᱾ ᱛᱮᱦᱮᱧ ᱟᱨ ᱱᱟᱦᱟᱜ ᱟᱢᱟᱜ ᱞᱟᱭᱤᱱ ᱨᱮ, ᱟᱢᱟᱜ ᱟᱥᱲᱟ ᱨᱮ ᱛᱮᱦᱮᱧ ᱟᱹᱰᱤ ᱰᱷᱮᱨ ᱜᱤᱫᱽᱨᱟᱹ ᱢᱮᱱᱟᱜ ᱠᱚᱣᱟ᱾ ᱢᱤᱫ ᱦᱤᱞᱳᱜ ᱱᱚᱝᱠᱟᱱᱟᱜ ᱡᱮ ᱠᱟᱛᱷᱟ ᱦᱮᱡ ᱞᱮᱱᱠᱷᱟᱱ ᱵᱟᱝᱢᱟ ᱡᱮ ᱟᱵᱚᱨᱮᱱ ᱫᱚ ᱥᱤᱛᱟᱨᱟᱢ ᱢᱟᱪᱮᱫ ᱜᱮ ᱥᱟᱱᱟᱢ ᱜᱤᱫᱽᱨᱟᱹᱭ ᱵᱟᱹᱲᱤᱡ ᱠᱮᱫ ᱠᱚ ᱛᱟᱵᱚᱱᱟ ᱱᱚᱣᱟ ᱯᱟᱲᱦᱟᱣ ᱯᱟᱲᱦᱟᱣ ᱛᱮ, ᱱᱚᱣᱟ ᱠᱚ ᱤᱫᱤ ᱠᱟᱛᱮ ᱱᱟᱦᱟᱜ ᱪᱮᱫ ᱞᱮᱠᱟ ᱩᱭᱦᱟᱹᱨ ᱢᱮᱱᱟᱜᱼᱟ ᱱᱩᱠᱩ ᱜᱤᱫᱽᱨᱟᱹ ᱪᱮᱛᱟᱱ ᱨᱮ? ᱦᱮᱸ, ᱠᱤᱪᱷᱩ ᱜᱟᱱ ᱦᱚᱲᱟᱜ ᱫᱚ ᱱᱚᱝᱠᱟ ᱢᱚᱱᱮ ᱢᱮᱱᱟᱜ ᱛᱟᱠᱚ ᱜᱮᱭᱟ, ᱵᱚᱞᱮ ᱱᱚᱣᱟ ᱯᱟᱲᱦᱟᱣ ᱠᱟᱛᱮ ᱡᱟᱦᱟᱸᱭ ᱠᱚᱫᱚ ᱢᱚᱱᱮ ᱱᱚᱝᱠᱟ ᱠᱚ ᱟᱹᱭᱠᱟᱹᱣ ᱮᱫᱟ, ᱵᱟᱹᱲᱤᱡᱚᱜ ᱠᱟᱱᱟ ᱠᱚ᱾ ᱟᱫᱚ ᱱᱤᱡᱮᱨᱟᱜ ᱥᱮ ᱤᱧᱟᱹᱜ ᱡᱟᱦᱟᱸ ᱯᱟᱹᱛᱭᱟᱹᱣ ᱢᱮᱱᱟᱜᱼᱟ, ᱥᱮ ᱠᱤᱪᱷᱩ ᱜᱟᱱ ᱱᱚᱣᱟ ᱠᱚᱨᱮᱱᱟᱜ ᱦᱚᱲᱟᱜ ᱯᱟᱹᱛᱭᱟᱹᱣ ᱢᱮᱱᱟᱜᱼᱟ, ᱮᱠᱟᱞ᱾ ᱱᱚᱣᱟ ᱥᱟᱱᱛᱟᱞᱤ ᱚᱞᱪᱤᱠᱤ ᱯᱟᱲᱦᱟᱣ ᱠᱟᱛᱮ ᱡᱤᱵᱚᱱ ᱵᱟᱹᱲᱤᱡᱚᱜᱼᱟ ᱚᱱᱠᱟ ᱠᱟᱛᱷᱟ ᱢᱟ ᱵᱟᱝ ᱠᱟᱱᱟ ᱦᱟᱸᱜ᱾ ᱪᱮᱫᱟᱜ ᱥᱮ ᱱᱩᱠᱩ ᱡᱟ ᱜᱤᱫᱽᱨᱟᱹ ᱠᱚ ᱯᱟᱲᱦᱟᱜ ᱠᱟᱱᱟ, ᱱᱩᱠᱩ ᱢᱟ ᱚᱞᱨᱮᱰᱤ ᱡᱮᱱᱟᱨᱮᱞ ᱛᱮᱠᱚ ᱢᱮᱴᱨᱤᱠ ᱟᱠᱟᱫ ᱠᱚ, ᱤᱱᱴᱟᱨ ᱟᱠᱟᱫ ᱠᱚ, ᱟᱨ ᱥᱮ ᱡᱟᱦᱟᱸᱭ 8, 9 ᱠᱚᱨᱮ ᱦᱚᱸ ᱢᱮᱱᱟᱜ ᱠᱚᱣᱟ, ᱩᱱᱠᱩ ᱢᱟ ᱥᱚᱨᱠᱟᱨᱤ ᱢᱤᱰᱤᱭᱟᱢ, ᱥᱚᱨᱠᱟᱨᱤ ᱥᱠᱩᱞ ᱠᱷᱚᱱ ᱨᱟᱪᱟᱜ ᱪᱷᱚᱰᱟᱣ ᱠᱟᱛᱮ ᱫᱚ ᱦᱟᱸᱜ ᱵᱟᱵᱚ ᱟᱹᱜᱩ ᱟᱠᱟᱫ ᱠᱚᱣᱟ᱾ ᱮᱠᱟᱞ, ᱮᱠᱟᱞ᱾ ᱱᱩᱠᱩ ᱫᱚ ᱮᱠᱟᱞ ᱡᱟᱦᱟᱸ ᱥᱤᱸᱜᱟᱹ ᱢᱟᱦᱟ ᱡᱟᱦᱟᱸ ᱪᱷᱩᱴᱤ ᱫᱤᱱ ᱛᱟᱦᱮᱱᱟ, ᱤᱱᱟᱹ ᱦᱤᱞᱳᱜ ᱜᱮ ᱱᱚᱰᱮ ᱫᱚᱵᱚ ᱦᱚᱦᱚ ᱟᱠᱚ ᱠᱟᱱᱟ᱾ ᱟᱨ ᱤᱱᱟᱹ ᱦᱤᱞᱳᱜ ᱜᱮ ᱢᱟᱱᱮ 2 ᱜᱷᱚᱱᱴᱟ ᱜᱟᱱ ᱮᱠᱟᱞ᱾ ᱱᱚᱰᱮ ᱠᱞᱟᱥ ᱦᱩᱭᱩᱜ ᱠᱟᱱᱟ᱾ ᱚᱱᱟ ᱤᱭᱟᱹᱛᱮ ᱱᱩᱠᱩᱣᱟᱜ ᱞᱟᱭᱤᱯᱷ ᱫᱚ ᱵᱟᱝ ᱵᱟᱹᱲᱤᱡᱚᱜᱼᱟ, ᱱᱩᱠᱩᱣᱟᱜ ᱡᱤᱵᱚᱱ ᱵᱟᱝ ᱵᱟᱹᱲᱤᱡᱚᱜ ᱛᱟᱠᱚᱣᱟ᱾ ᱟᱨ ᱪᱮᱫᱟᱜ ᱥᱮ ᱟᱨ ᱡᱟᱹᱛᱤ ᱠᱚ ᱟᱨ ᱥᱟᱶᱛᱟ ᱠᱚ ᱟᱠᱚᱣᱟᱜ ᱡᱟᱹᱛᱤ ᱥᱟᱶᱛᱟ ᱨᱟᱹᱠᱷᱤ ᱡᱚᱜᱟᱣ ᱞᱟᱹᱜᱤᱫ ᱟᱠᱚᱣᱟᱜ ᱞᱤᱯᱤ, ᱡᱮᱞᱮᱠᱟ ᱩᱱᱠᱩ ᱢᱩᱥᱞᱟᱹ ᱠᱚᱦᱚᱸ ᱱᱟᱦᱟᱜ ᱟᱠᱚᱣᱟᱜ ᱩᱨᱫᱩ ᱠᱚ ᱯᱟᱲᱦᱟᱜ ᱜᱮᱭᱟ᱾ ᱮᱠᱟᱞ᱾ ᱟᱨ ᱦᱤᱱᱫᱤ ᱤᱝᱞᱤᱥ ᱦᱚᱸᱠᱚ ᱯᱟᱲᱦᱟᱜᱼᱟ, ᱟᱠᱚᱣᱟᱜ ᱦᱚᱸᱠᱚ ᱯᱟᱲᱦᱟᱜ ᱜᱮᱭᱟ᱾ ᱮᱠᱟᱞ᱾ ᱟᱵᱚ ᱦᱚᱸ ᱦᱤᱱᱫᱤ ᱤᱝᱞᱤᱥ ᱵᱚ ᱯᱟᱲᱦᱟᱜ ᱜᱮᱭᱟ, ᱮᱠᱟᱞ᱾ ᱥᱟᱶ ᱥᱟᱶᱛᱮ ᱟᱵᱚᱣᱟᱜ ᱦᱚᱸᱵᱚ ᱨᱟᱹᱠᱷᱤ ᱡᱚᱜᱟᱣᱟ᱾ ᱮᱠᱟᱞ᱾ ᱚᱱᱟ ᱤᱭᱟᱹᱛᱮ ᱱᱚᱣᱟ ᱱᱮ ᱦᱚᱲᱟᱜ ᱠᱩᱨᱩᱢᱩᱴᱩ ᱢᱮᱱᱟᱜᱼᱟ ᱥᱮ ᱨᱟᱹᱥᱠᱟᱹ ᱢᱮᱱᱟᱜᱼᱟ ᱡᱮ ᱱᱚᱣᱟᱛᱮ ᱟᱵᱚᱨᱮᱱ ᱜᱤᱫᱽᱨᱟᱹᱣᱟᱜ ᱡᱤᱵᱚᱱ ᱫᱚ ᱵᱟᱝ ᱵᱟᱹᱲᱤᱡᱚᱜᱼᱟ᱾ ᱡᱟᱦᱟᱸ ᱛᱟᱠ ᱟᱵᱚᱣᱟᱜ ᱡᱤᱱᱤᱥ ᱨᱟᱹᱠᱷᱤ ᱡᱚᱜᱟᱣ ᱥᱟᱶ ᱥᱟᱶᱛᱮ ᱫᱤᱥᱚᱢ ᱨᱮ ᱡᱮᱞᱮᱠᱟ ᱠᱚ ᱮᱴᱟᱜ ᱮᱴᱟᱜ ᱦᱟᱲᱟᱢ ᱦᱚᱯᱚᱱ ᱠᱚ ᱞᱟᱦᱟᱜ ᱠᱟᱱᱟ, ᱚᱱᱠᱟ ᱜᱮ ᱟᱵᱚᱨᱮᱱ ᱦᱚᱸᱠᱚ ᱞᱟᱦᱟ ᱫᱟᱲᱮᱭᱟᱜᱼᱟ᱾ ᱮᱠᱟᱞ, ᱮᱠᱟᱞ᱾ ᱟᱨ ᱢᱟᱪᱮᱫ, ᱱᱟᱦᱟᱜ ᱠᱩᱠᱞᱤ ᱱᱚᱣᱟ ᱠᱟᱱᱟ, ᱡᱟᱦᱟᱸ ᱫᱚ ᱱᱟᱦᱟᱜ ᱱᱚᱰᱮ 3 ᱫᱤᱱ ᱠᱷᱚᱱᱟᱜ ᱯᱚᱨᱤᱠᱠᱷᱟ ᱦᱩᱭᱱᱟ, ᱟᱫᱚ ᱠᱟᱹᱴᱤᱡ ᱛᱷᱚᱲᱟ ᱜᱟᱱ ᱚᱱᱟ ᱥᱟᱠᱟᱢᱮᱢ ᱫᱮᱠᱷᱟᱣ ᱛᱟᱵᱚᱱ ᱠᱷᱟᱱ ᱟᱹᱰᱤ ᱵᱮᱥ ᱦᱩᱭ ᱠᱚᱜ, ᱡᱟᱦᱟᱸ ᱫᱚ ᱱᱟᱦᱟᱜ ᱪᱮᱫ ᱞᱮᱠᱟ ᱢᱮᱱᱟᱜ ᱛᱟᱵᱚᱱᱟ ᱢᱮᱱᱛᱮ ᱚᱞ ᱪᱤᱠᱤ ᱨᱮᱭᱟᱜ᱾ ᱱᱟᱦᱟᱜ ᱱᱚᱜᱼᱚᱭ ᱠᱚᱥᱪᱮᱱ ᱵᱚᱱ ᱧᱮᱞ ᱮᱫᱟ, ᱡᱟᱦᱟᱸ ᱫᱚ ᱠᱮᱢᱮᱨᱟ ᱢᱟᱥᱴᱟᱨ ᱛᱷᱚᱲᱟ ᱥᱟᱢᱱᱮ ᱧᱚᱜ ᱛᱮ ᱩᱫᱩᱜ ᱛᱟᱞᱟᱝ ᱢᱮ, ᱡᱟᱦᱟᱸ ᱫᱚ ᱱᱟᱦᱟᱜ ᱱᱚᱜᱼᱚᱭ ᱛᱟᱵᱚᱱ ᱠᱚᱥᱪᱮᱱ ᱫᱚ ᱱᱚᱜᱼᱚ ᱱᱚᱝᱠᱟ ᱢᱮᱱᱟᱜ ᱛᱟᱵᱚᱱᱟ᱾ ᱮᱸᱰᱮᱠᱷᱟᱱ ᱱᱟᱦᱟᱜ ᱢᱟᱪᱮᱫ ᱴᱷᱮᱡ ᱜᱮᱵᱚᱱ ᱵᱩᱡᱷᱟᱹᱣ ᱡᱚᱱᱚᱜ ᱠᱟᱱᱟ ᱛᱷᱚᱲᱟ ᱜᱟᱱ᱾ ᱫᱮᱞᱟ ᱮᱸᱰᱮᱠᱷᱟᱱ, ᱟᱪᱪᱷᱟ, ᱱᱟᱦᱟᱜ ᱢᱟᱪᱮᱫ, ᱱᱚᱣᱟ ᱥᱤᱛᱟᱨᱟᱢ ᱢᱟᱪᱮᱫ, ᱡᱟᱦᱟᱸ ᱫᱚ ᱱᱚᱰᱮ ᱱᱟᱦᱟᱜ ᱩᱱᱟᱹᱜ ᱢᱟ ᱱᱟᱦᱟᱜ ᱤᱧ ᱢᱟ ᱪᱤᱠᱤ ᱢᱟ ᱵᱟᱝ ᱤᱧ ᱥᱮᱬᱟ ᱟᱠᱟᱫ, ᱮᱸᱰᱮᱠᱷᱟᱱ ᱱᱚᱰᱮ ᱡᱟᱦᱟᱸ ᱤᱝᱞᱤᱥ ᱱᱟᱦᱟᱜ ᱚᱞ ᱠᱟᱱᱟ, ᱥᱳᱥᱟᱞ ᱥᱟᱭᱮᱱᱥ ᱚᱞ ᱠᱟᱱᱟ, ᱮᱸᱰᱮᱠᱷᱟᱱ ᱫᱚ ᱱᱟᱦᱟᱜ ᱪᱤᱠᱤᱛᱮ ᱱᱟᱦᱟᱜ ᱪᱮᱫ ᱚᱞ ᱠᱟᱱ ᱛᱟᱵᱚᱱᱟ ᱠᱟᱹᱴᱤᱡ? ᱱᱚᱣᱟ ᱫᱚ ᱦᱟᱸᱜ ᱥᱟᱶᱛᱟ ᱥᱟᱬᱮᱥ᱾ ᱚ, ᱥᱟᱶᱛᱟ ᱥᱟᱬᱮᱥ᱾ ᱟᱵᱚ ᱱᱟᱦᱟᱜ ᱥᱟᱱᱛᱟᱞᱤ ᱛᱮᱫᱚ ᱦᱟᱸᱜ ᱚᱱᱠᱟ ᱵᱚ ᱞᱟᱹᱭᱟ᱾ ᱥᱟᱶᱛᱟ ᱥᱟᱬᱮᱥ᱾ ᱥᱟᱶᱛᱟ ᱥᱟᱬᱮᱥ᱾ ᱦᱮᱸ, ᱡᱟᱦᱟᱸ ᱫᱚᱵᱚᱱ ᱧᱮᱞᱮᱫ ᱠᱟᱱ ᱜᱮᱭᱟ ᱱᱟᱦᱟᱜ ᱛᱤᱱᱟᱹᱜ ᱵᱷᱤᱱ ᱛᱟᱵᱚᱱ ᱧᱩᱛᱩᱢ, ᱟᱨ ᱡᱟᱦᱟᱸ ᱫᱚ ᱱᱟᱦᱟᱜ ᱱᱤᱛᱚᱜ ᱥᱟᱱᱟᱢ ᱦᱚᱲ ᱴᱷᱮᱱ ᱠᱚᱥᱪᱮᱱ ᱡᱟᱦᱟᱸ ᱞᱮᱠᱟ ᱛᱟᱦᱮᱱ ᱠᱷᱟᱡ, ᱡᱮ ᱟᱵᱚᱣᱟᱜ ᱵᱷᱟᱥᱟ ᱛᱮᱫᱚ ᱱᱟᱦᱟᱜ ᱥᱮ ᱟᱵᱚᱣᱟᱜ ᱨᱚᱲ ᱞᱮᱠᱟᱛᱮ ᱵᱟᱝᱠᱚ ᱞᱟᱹᱭ ᱫᱟᱲᱮᱭᱟᱜᱼᱟ᱾ ᱛᱮᱦᱮᱧ ᱱᱟᱦᱟᱜ ᱡᱟᱦᱟᱸ ᱛᱤᱱᱟᱹᱜ ᱜᱮᱵᱚᱱ ᱯᱟᱲᱦᱟᱣ ᱠᱟᱱᱟ, ᱛᱚ ᱦᱤᱱᱫᱤ ᱟᱨ ᱤᱝᱞᱤᱥ ᱜᱮ ᱱᱟᱦᱟᱜ ᱵᱮᱥᱤ ᱠᱟᱭᱛᱮ᱾ ᱮᱸᱰᱮᱠᱷᱟᱱ ᱱᱚᱰᱮ ᱡᱟᱦᱟᱸ ᱥᱳᱥᱟᱞ ᱥᱟᱭᱮᱱᱥ ᱠᱟᱱᱟ ᱱᱟᱦᱟᱜ, ᱚᱸᱰᱮ ᱟᱵᱚ ᱦᱚᱲ ᱞᱮᱠᱟ ᱛᱮᱫᱚ ᱥᱟᱶᱛᱟ ᱥᱟᱬᱮᱥ ᱡᱟᱦᱟᱸ ᱫᱚᱵᱚᱱ ᱢᱮᱱᱮᱫ ᱠᱟᱱᱟ᱾ ᱟᱹᱰᱤ ᱱᱟᱯᱟᱭ ᱜᱮ ᱧᱮᱞᱚᱜ ᱠᱟᱱᱟ, ᱡᱟᱦᱟᱸ ᱫᱚ ᱪᱤᱠᱤᱛᱮ ᱚᱞ ᱠᱟᱱᱟ ᱱᱟᱦᱟᱜ, ᱟᱹᱰᱤ ᱢᱚᱡᱽ ᱠᱷᱚᱫᱟ ᱵᱮᱱᱟᱣ ᱟᱠᱟᱱ ᱞᱮᱠᱟ ᱧᱮᱞᱚᱜ ᱠᱟᱱ ᱛᱟᱵᱚᱱᱟ᱾ ᱟᱹᱰᱤ ᱱᱟᱯᱟᱭ, ᱧᱮᱞ ᱛᱮᱦᱚᱸ ᱨᱟᱹᱥᱠᱟᱹ ᱟᱴᱠᱟᱨᱚᱜ ᱠᱟᱱᱟ᱾ ᱟᱨ ᱪᱮᱫᱟᱜ ᱵᱟᱝ ᱯᱟᱲᱦᱟᱜ ᱵᱟᱝ ᱥᱟᱱᱟᱣᱟ, ᱢᱮᱱᱠᱷᱟᱱ ᱧᱮᱞᱛᱮ ᱨᱟᱹᱥᱠᱟᱹ ᱟᱴᱠᱟᱨᱚᱜ ᱠᱷᱟᱱ ᱡᱟᱹᱨᱩᱲ ᱯᱟᱲᱦᱟᱣ ᱦᱚᱸ ᱥᱟᱱᱟ ᱜᱮᱭᱟ᱾ ᱟᱨ ᱚᱱᱟ ᱤᱭᱟᱹ ᱛᱮᱜᱮ ᱛᱮᱦᱮᱧ ᱱᱚᱣᱟ ᱚᱞ ᱪᱤᱠᱤ ᱤᱛᱩᱱ ᱟᱥᱲᱟ, ᱡᱟᱦᱟᱸ ᱫᱚ ᱵᱤᱱᱳᱫᱟ ᱪᱟᱭ ᱪᱟᱢᱯᱟ, ᱛᱮᱦᱮᱧ ᱫᱚᱠᱚ ᱯᱮᱨᱮᱡ ᱟᱠᱟᱫ ᱛᱟᱵᱚᱱᱟ᱾ ᱟᱨ ᱥᱟᱱᱟᱢ ᱯᱟᱹᱴᱷᱩᱣᱟᱹ ᱠᱩᱲᱤ ᱠᱚᱲᱟ ᱠᱚ ᱛᱮᱦᱮᱧ ᱯᱚᱨᱤᱠᱠᱷᱟ ᱚᱞ ᱠᱟᱛᱮ ᱛᱮᱦᱮᱧ ᱫᱚ ᱢᱩᱪᱟᱹᱫ ᱥᱚᱢᱚᱭ ᱨᱮᱠᱚ ᱵᱤᱫᱟᱹᱜ ᱠᱟᱱ ᱛᱟᱵᱚᱱᱟ᱾ ᱮᱸᱰᱮᱠᱷᱟᱱ ᱢᱩᱪᱟᱹᱫ ᱥᱚᱢᱚᱭ ᱨᱮᱜᱮ ᱢᱟᱪᱮᱫ ᱥᱟᱶ ᱵᱚᱱ ᱜᱟᱞᱢᱟᱨᱟᱜ ᱠᱟᱱᱟ᱾ ᱮᱸᱰᱮᱠᱷᱟᱱ ᱱᱟᱦᱟᱜ ᱱᱩᱠᱩ ᱜᱤᱫᱽᱨᱟᱹ ᱱᱚᱣᱟ ᱚᱞ ᱪᱤᱠᱤ ᱯᱟᱲᱦᱟᱣ ᱯᱟᱲᱦᱟᱣ ᱥᱟᱶ ᱥᱟᱶᱛᱮ ᱱᱟᱦᱟᱜ ᱱᱩᱠᱩ ᱜᱤᱫᱽᱨᱟᱹ ᱞᱟᱹᱜᱤᱫ ᱛᱮ ᱟᱢᱟᱜ ᱠᱩᱠᱢᱩ ᱱᱟᱦᱟᱜ ᱪᱮᱫ ᱢᱮᱱᱟᱜᱼᱟ? ᱦᱮᱸ, ᱠᱩᱠᱢᱩ ᱢᱟ ᱱᱟᱦᱟᱜ ᱟᱹᱰᱤ ᱜᱟᱹᱦᱤᱨ ᱜᱮ ᱢᱮᱱᱟᱜᱼᱟ᱾ ᱦᱮᱸ, ᱚᱞ ᱪᱤᱠᱤ ᱥᱟᱶ ᱥᱟᱶᱛᱮ ᱟᱵᱚᱣᱟᱜ ᱞᱟᱭᱼᱞᱟᱠᱪᱟᱨ ᱵᱟᱧᱪᱟᱣ ᱥᱟᱶ ᱥᱟᱶᱛᱮ, ᱢᱟᱱᱮ, ᱱᱩᱠᱩ ᱡᱮᱢᱚᱱ ᱞᱟᱯᱷᱟᱝ ᱥᱮᱪᱮᱫ ᱠᱚ ᱧᱟᱢ ᱢᱟ, ᱡᱮᱞᱮᱠᱟ ᱡᱮᱱᱟᱨᱮᱞ ᱛᱮᱦᱚᱸ ᱥᱟᱬᱮᱥ ᱨᱮ ᱡᱟ ᱢᱮᱱᱟᱜᱼᱟ, ᱥᱟᱭᱮᱱᱥ ᱨᱮ, ᱚᱱᱟ ᱠᱚ ᱡᱤᱱᱤᱥ ᱦᱚᱸᱠᱚ ᱦᱟᱨᱟ ᱵᱩᱨᱩ ᱫᱟᱲᱮᱭᱟᱜ ᱢᱟ᱾ ᱟᱨ ᱥᱮ ᱟᱵᱚᱨᱮᱱ ᱜᱤᱫᱽᱨᱟᱹ ᱦᱚᱸ, ᱟᱵᱚᱨᱮᱱ ᱦᱚᱱ ᱜᱟᱬᱟ ᱠᱚᱦᱚᱸ ᱛᱟᱭᱚᱢ ᱫᱟᱨᱟᱢ ᱱᱮᱥᱱᱟᱞ ᱫᱚ ᱵᱟᱝ, ᱤᱱᱴᱟᱨᱱᱮᱥᱱᱟᱞ ᱞᱮᱵᱮᱞ ᱨᱮᱦᱚᱸ ᱱᱩᱠᱩᱣᱟᱜ ᱩᱯᱨᱩᱢ ᱵᱮᱱᱟᱜ ᱢᱟ, ᱚᱱᱠᱟᱱᱟᱜ ᱦᱚᱸ ᱠᱩᱠᱢᱩ ᱫᱚ ᱢᱮᱱᱟᱜ ᱜᱮᱭᱟ᱾ ᱚᱱᱠᱟ ᱡᱮᱞᱮᱠᱟ ᱜᱤᱫᱽᱨᱟᱹᱣᱟᱜ ᱧᱮᱞᱚᱜᱚᱜ ᱠᱟᱱᱟ ᱨᱟᱹᱥᱠᱟᱹ, ᱚᱱᱟ ᱚᱱᱩᱥᱟᱨ ᱛᱮ ᱩᱱᱠᱩ ᱜᱤᱫᱽᱨᱟᱹ ᱦᱟᱸᱜ ᱵᱟᱪᱷᱟᱣ ᱦᱩᱭᱩᱜ ᱠᱟᱱᱟ᱾ ᱩᱱᱠᱩ ᱪᱤᱱᱦᱤᱛ ᱠᱟᱛᱮ ᱩᱱᱠᱩ ᱞᱟᱹᱜᱤᱫ ᱦᱟᱸᱜ ᱟᱵᱚᱨᱮᱱ ᱡᱟᱦᱟᱸ ᱦᱟᱸᱜ ᱞᱟᱯᱷᱟᱝ ᱥᱮᱫ ᱢᱮᱱᱟᱜ ᱠᱚᱣᱟ, ᱩᱱᱠᱩ ᱥᱟᱶᱛᱮ ᱡᱳᱜᱟᱡᱳᱜᱽ ᱠᱟᱛᱮ ᱱᱩᱠᱩ ᱚᱱᱛᱮ ᱦᱚᱸ ᱦᱚᱨ ᱰᱟᱦᱟᱨ ᱩᱫᱩᱜ ᱟᱠᱚ ᱨᱮᱭᱟᱜ ᱠᱩᱨᱩᱢᱩᱴᱩ ᱢᱮᱱᱟᱜᱼᱟ᱾ ᱮᱠᱟᱞ, ᱮᱠᱟᱞ᱾ ᱟᱨ ᱡᱟᱦᱟᱸ ᱱᱟᱦᱟᱜ ᱵᱚᱱ ᱧᱮᱞᱮᱫ ᱜᱮᱭᱟ, ᱛᱮᱦᱮᱧ ᱫᱚ ᱱᱚᱣᱟ ᱟᱥᱲᱟ ᱨᱮᱱ ᱢᱟᱪᱮᱫ ᱥᱟᱶ ᱜᱮᱵᱚᱱ ᱜᱟᱞᱢᱟᱨᱟᱜ ᱠᱟᱱᱟ᱾ ᱥᱟᱹᱨᱤᱜᱮ ᱱᱩᱭ ᱯᱟᱹᱴᱷᱩᱣᱟᱹ ᱠᱩᱲᱤ ᱠᱚᱲᱟ ᱠᱚ ᱤᱫᱤ ᱠᱟᱛᱮ ᱱᱟᱦᱟᱜ ᱛᱮᱦᱮᱧ ᱚᱞᱪᱤᱠᱤ ᱤᱫᱤ ᱠᱟᱛᱮ ᱟᱹᱰᱤ ᱢᱟᱨᱟᱝ ᱛᱟᱭ ᱠᱩᱠᱢᱩ ᱢᱮᱱᱟᱜᱼᱟ᱾ ᱟᱨ ᱱᱚᱣᱟ ᱜᱮ ᱟᱥᱟ ᱛᱟᱦᱮᱱᱟ ᱡᱮᱢᱚᱱ ᱱᱚᱣᱟ ᱠᱩᱠᱢᱩ ᱥᱟᱹᱨᱤᱜ ᱢᱟ ᱟᱨ ᱫᱤᱥᱚᱢ ᱨᱮᱱ ᱥᱟᱱᱟᱢ ᱡᱮᱜᱮᱛ ᱡᱟᱠᱟᱛ ᱨᱮᱱ ᱟᱵᱚ ᱢᱟᱱᱣᱟ ᱦᱚᱯᱚᱱ ᱠᱚ ᱱᱚᱣᱟ ᱚᱞᱪᱤᱠᱤ ᱠᱚ ᱥᱮᱬᱟᱭ ᱢᱟ, ᱱᱚᱣᱟ ᱜᱮ ᱟᱨᱫᱟᱥ ᱛᱟᱦᱮᱱᱟ᱾ ᱮᱱᱛᱮ ᱛᱮᱦᱮᱧ ᱥᱟᱱᱟᱢ ᱠᱩᱲᱤ ᱠᱚᱲᱟ ᱴᱷᱮᱱ ᱡᱟᱦᱟᱸ ᱫᱚ ᱱᱟᱦᱟᱜ ᱵᱚᱱ ᱜᱟᱞᱚᱪ ᱮᱱ, ᱥᱟᱹᱨᱤᱜᱮ ᱟᱹᱰᱤ ᱨᱟᱹᱥᱠᱟᱹ ᱠᱟᱛᱷᱟ ᱠᱚ ᱞᱟᱹᱭ ᱠᱮᱫᱟ ᱥᱮ ᱟᱹᱰᱤ ᱨᱟᱹᱥᱠᱟᱹ ᱠᱚ ᱟᱴᱠᱟᱨ ᱠᱮᱫᱟ ᱛᱮᱦᱮᱧ ᱟᱵᱚᱣᱟᱜ ᱵᱷᱟᱥᱟ ᱛᱮ ᱡᱟᱦᱟᱸ ᱫᱚ ᱯᱚᱨᱤᱠᱠᱷᱟ ᱠᱚ ᱚᱞ ᱠᱮᱫᱟ᱾ ᱮᱸᱰᱮᱠᱷᱟᱱ ᱱᱚᱣᱟ ᱠᱷᱚᱱ ᱟᱨ ᱢᱟᱨᱟᱝ ᱫᱚ ᱱᱟᱦᱟᱜ ᱡᱟᱦᱟᱸ ᱱᱚᱣᱟ ᱠᱷᱚᱱ ᱢᱟᱨᱟᱝ ᱟᱨ ᱪᱮᱫ ᱦᱩᱭ ᱫᱟᱲᱮᱭᱟᱜᱼᱟ? ᱛᱮᱦᱮᱧ ᱟᱵᱚᱣᱟᱜ ᱵᱷᱟᱥᱟ ᱛᱮ ᱦᱚᱸ ᱡᱟᱦᱟᱸ ᱫᱚ ᱚᱞ ᱯᱟᱲᱦᱟᱣ ᱮᱛᱚᱦᱚᱵ ᱟᱠᱟᱱ ᱜᱮᱭᱟ ᱡᱟᱭᱜᱟ ᱡᱟᱭᱜᱟ ᱛᱮ, ᱟᱨ ᱱᱚᱣᱟ ᱠᱚ ᱠᱟᱹᱢᱤ ᱦᱚᱨᱟ ᱠᱟᱹᱦᱤ ᱱᱟ ᱠᱟᱹᱦᱤ ᱢᱟᱲᱟᱝ ᱥᱮᱫ ᱡᱟᱹᱨᱩᱲ ᱪᱟᱞᱟᱜ ᱜᱮ ᱛᱟᱵᱚᱱᱟ᱾ ᱮᱸᱰᱮᱠᱷᱟᱱ ᱡᱟᱦᱟᱸ ᱛᱤᱱᱟᱹᱜ ᱜᱮ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮᱯᱮ ᱧᱮᱞᱮᱫ ᱠᱟᱱ ᱛᱟᱵᱚᱱᱟ, ᱢᱟ ᱚᱞ ᱪᱤᱠᱤ ᱡᱩᱫᱤ ᱪᱮᱫᱚᱜ ᱥᱟᱱᱟ ᱵᱚᱱᱟ, ᱮᱸᱰᱮᱠᱷᱟᱱ ᱥᱟᱱᱟᱢ ᱦᱚᱲ ᱵᱚᱱ ᱡᱳᱜᱟᱡᱳᱜᱽ ᱢᱟ᱾ ᱟᱨ ᱱᱤᱛᱚᱜ ᱫᱚ ᱴᱚᱴᱷᱟ ᱴᱚᱴᱷᱟ ᱨᱮ ᱥᱟᱱᱟᱢ ᱦᱚᱲ ᱠᱚ ᱢᱮᱱᱟᱜ ᱠᱚ ᱛᱟᱵᱚᱱᱟ᱾ ᱮᱸᱰᱮᱠᱷᱟᱱ ᱟᱨᱦᱚᱸ ᱜᱟᱞᱢᱟᱨᱟᱣ ᱧᱚᱜᱚᱜ ᱵᱚᱱ, ᱟᱨᱦᱚᱸ ᱱᱚᱝᱠᱟ ᱢᱮᱱᱟᱜ ᱠᱚ ᱛᱟᱵᱚᱱᱟ ᱱᱟᱦᱟᱜ᱾